ᱥᱟᱱᱟᱢ ᱠᱚ ᱡᱚᱦᱟᱨ᱾ ᱟᱨ ᱛᱮᱦᱮᱧ ᱱᱚᱣᱟ ᱱᱤᱨᱚᱲ ᱡᱤᱣᱤ ᱟᱠᱷᱲᱟ ᱨᱮ, ᱢᱟᱱᱮ, ᱛᱮᱦᱮᱧᱟᱜ ᱱᱚᱣᱟ ᱟᱠᱷᱲᱟ ᱨᱮᱫᱚ ᱚᱠᱟ ᱢᱤᱫᱴᱤᱡ ᱥᱯᱮᱥᱤᱯᱷᱤᱠ, ᱢᱟᱱᱮ, ᱢᱤᱫᱴᱤᱡ ᱥᱯᱮᱥᱟᱞ ᱰᱤᱡᱤᱡᱽ ᱩᱯᱨᱮ ᱵᱟᱝ ᱰᱤᱥᱠᱟᱥᱚᱱ ᱟᱛᱮ, ᱢᱟᱱᱮ, ᱱᱚᱣᱟ ᱢᱤᱫᱴᱤᱡ ᱠᱟᱛᱷᱟ ᱨᱟᱠᱟᱵ ᱥᱟᱱᱟᱭᱮᱫ ᱞᱤᱧᱟ ᱡᱮ ᱢᱤᱫᱴᱤᱡ ᱯᱮᱥᱮᱱᱴ ᱡᱟᱦᱟᱸ ᱨᱮᱜᱮ ᱴᱨᱤᱴᱢᱮᱱᱴ ᱮ ᱪᱟᱞᱟᱜ ᱠᱟᱱ, ᱟᱵᱚ ᱱᱚᱰᱮ ᱠᱚᱴᱚᱠ ᱨᱮ ᱪᱟᱞᱟᱜ ᱠᱟᱱ ᱪᱮ CMC Vellore ᱨᱮ ᱪᱟᱞᱟᱜ ᱠᱟᱱ, ᱟᱨ ᱵᱟᱝᱠᱷᱟᱱ ᱱᱚᱣᱟ ᱥᱩᱨ ᱠᱚᱨᱮᱱᱟᱜ ᱡᱟᱦᱟᱸ ᱦᱚᱥᱯᱤᱴᱟᱞ ᱠᱚᱨᱮ ᱦᱚᱸ, ᱟᱨ ᱵᱟᱝᱠᱷᱟᱱ ᱮᱱᱤ ᱡᱟᱭᱜᱟ ᱨᱮᱜᱮ, ᱡᱟᱦᱟᱸ ᱨᱮᱜᱮ, ᱪᱮᱫᱟᱜ ᱢᱮᱠᱥᱤᱢᱟᱢ ᱢᱟᱱᱮ ᱠᱨᱚᱱᱤᱠ ᱟᱨ ᱢᱮᱡᱚᱨ ᱰᱤᱡᱤᱡᱽ ᱠᱚ, ᱡᱟᱦᱟᱸ ᱠᱮᱱᱥᱟᱨ ᱠᱚ, ᱠᱤᱰᱱᱤ ᱠᱚ, ᱪᱮ ᱵᱟᱝᱠᱷᱟᱱ ᱢᱟᱨᱟᱝ ᱢᱟᱨᱟᱝ ᱰᱤᱡᱤᱡᱽ, ᱡᱟᱦᱟᱸ ᱞᱤᱵᱷᱟᱨ ᱰᱤᱡᱤᱡᱽ ᱠᱚ, ᱪᱮᱫᱟᱜ ᱢᱟᱱᱮ ᱢᱮᱠᱥᱤᱢᱟᱢ ᱴᱨᱤᱴᱢᱮᱱᱴ ᱛᱮᱫ ᱯᱷᱮᱞᱚᱜ ᱠᱟᱱᱟ? ᱚᱠᱟ ᱪᱚᱝ ᱱᱚᱝᱠᱟ ᱦᱚᱸ ᱦᱩᱭᱩᱜ ᱠᱟᱱᱟ, ᱨᱮᱰᱤᱭᱳᱛᱷᱮᱨᱟᱯᱤ ᱠᱚᱛᱮ, ᱠᱮᱢᱳᱛᱷᱮᱨᱟᱯᱤ, ᱨᱮᱰᱤᱭᱳᱛᱷᱮᱨᱟᱯᱤ ᱠᱚᱛᱮ ᱩᱵ ᱠᱚ ᱯᱩᱴᱩᱨ ᱪᱟᱵᱟᱜ ᱠᱟᱱᱟ᱾ ᱢᱤᱫᱴᱤᱡ ᱠᱮᱱᱥᱟᱨ ᱛᱟᱭ ᱡᱩᱫᱤ ᱴᱨᱤᱴᱢᱮᱱᱴ ᱛᱮᱵᱚ ᱠᱚᱢᱮᱜᱼᱟ, ᱮᱱᱠᱷᱟᱱ ᱟᱨᱦᱚᱸ ᱮᱴᱟᱜᱟᱜ ᱤᱢᱤᱭᱩᱱᱤᱴᱤ ᱰᱤᱥᱚᱨᱰᱟᱨ ᱠᱚ ᱥᱴᱟᱨᱴᱚᱜ ᱠᱟᱱᱟ᱾ ᱟᱨ ᱞᱟᱥᱴ ᱨᱮ ᱱᱚᱝᱠᱟᱜ ᱠᱟᱱᱟ, ᱢᱤᱫᱴᱤᱡ ᱚᱯᱟᱨᱮᱥᱚᱱ ᱦᱚᱸ ᱡᱟᱦᱟᱱᱟᱜ ᱜᱮ ᱦᱩᱭᱩᱜ ᱠᱟᱱᱟ, ᱵᱟᱝᱠᱷᱟᱱ ᱞᱟᱥᱴ ᱨᱮ ᱤᱱᱟᱹ ᱠᱮᱥ ᱚᱸᱰᱮ ᱫᱷᱟᱹᱵᱤᱡ ᱠᱤᱪᱷᱤ ᱦᱟᱫ ᱛᱟᱠ ᱴᱷᱤᱠ ᱛᱟᱦᱮᱱ ᱠᱟᱱᱟ᱾ ᱛᱟᱭᱱᱚᱢ ᱛᱮ ᱢᱤᱫ ᱥᱮᱨᱢᱟ 2 ᱥᱮᱨᱢᱟ ᱜᱟᱱ ᱵᱤᱛᱟᱹᱜ ᱠᱟᱱᱟ, ᱢᱤᱫ ᱥᱮᱨᱢᱟ ᱦᱚᱸ ᱵᱟᱭ ᱵᱤᱛᱟᱹᱣ ᱴᱷᱤᱠᱚᱜ ᱠᱟᱱᱟ, ᱟᱨ ᱯᱮᱥᱮᱱᱴ ᱛᱟᱭᱱᱚᱢ ᱫᱚ ᱟᱨᱦᱚᱸ ᱰᱮᱛᱷ ᱮᱜᱼᱟᱭ᱾ ᱛᱚ ᱱᱚᱣᱟ ᱵᱟᱠᱷᱨᱟ ᱫᱚ ᱟᱹᱞᱤᱧ ᱫᱚ ᱚᱠᱚᱭ ᱦᱚᱸ ᱚᱱᱠᱟ ᱫᱚ ᱢᱟᱱᱮ ᱤᱭᱟᱹ ᱫᱚ ᱱᱟᱦᱟᱜ ᱫᱚᱥᱤ ᱫᱚ ᱵᱟᱹᱞᱤᱧ ᱢᱮᱛᱟ ᱠᱚ ᱠᱟᱱᱟ, ᱪᱮ ᱟᱹᱞᱤᱧ ᱰᱷᱮᱨ ᱞᱤᱧ ᱵᱟᱲᱟᱭᱟ ᱱᱚᱣᱟ ᱵᱤᱥᱚᱭ ᱛᱮ, ᱡᱮ ᱵᱮᱥᱤ ᱱᱚᱞᱮᱡᱽ ᱢᱮᱱᱟᱜ ᱛᱟᱹᱞᱤᱧᱟ, ᱚᱱᱟ ᱫᱚ ᱵᱟᱹᱞᱤᱧ ᱢᱮᱱᱟ᱾ ᱠᱤᱱᱛᱩ ᱮᱱ ᱨᱮᱦᱚᱸ ᱱᱚᱣᱟ ᱢᱤᱫᱴᱤᱡ ᱪᱤᱱᱛᱟᱹ ᱨᱮᱱᱟᱜ ᱵᱤᱥᱚᱭ ᱠᱟᱱᱟ ᱥᱮ᱾ ᱪᱮᱫ ᱞᱮᱠᱟᱱ, ᱪᱮᱫ ᱯᱨᱚᱵᱞᱮᱢ ᱠᱚᱛᱮ ᱱᱚᱝᱠᱟ ᱦᱩᱭᱩᱜ ᱠᱟᱱᱟ? ᱟᱨ ᱱᱤᱛᱚᱜᱟᱜ ᱛᱟᱵᱚ, ᱢᱟᱱᱮ, ᱱᱤᱛᱚᱜᱟᱜ ᱡᱩᱜᱽ ᱪᱮᱫ ᱮ ᱢᱮᱱᱮᱜᱼᱟ, ᱟᱨ ᱟᱵᱚᱣᱟᱜ ᱦᱚᱲᱢᱚ ᱨᱮᱱᱟᱜ ᱵᱮᱢᱟᱨ ᱪᱮᱫ ᱮ ᱢᱮᱱᱮᱜᱼᱟ, ᱟᱨ ᱚᱱᱟ ᱦᱤᱥᱟᱹᱵ ᱛᱮ ᱟᱵᱚ ᱪᱮᱫ ᱯᱨᱤᱯᱟᱨᱮᱥᱚᱱ ᱢᱮᱱᱟᱜ ᱵᱚᱱᱟ, ᱦᱮᱸ ᱪᱮ? ᱢᱤᱫᱴᱤᱡ ᱦᱚᱲᱢᱚ ᱨᱮ ᱡᱟᱦᱟᱱᱟᱜ ᱜᱮ ᱯᱨᱚᱵᱞᱮᱢ ᱦᱩᱭᱮᱱ, ᱚᱱᱟ ᱯᱨᱚᱵᱞᱮᱢ ᱢᱤᱫ ᱫᱤᱱ ᱛᱮᱫᱚ ᱯᱟᱞᱮ ᱵᱟᱭ ᱰᱮᱵᱷᱞᱚᱯ ᱠᱟᱜᱼᱟ᱾ ᱱᱚᱰᱮ ᱠᱤᱰᱱᱤ ᱯᱨᱚᱵᱞᱮᱢ ᱦᱩᱭᱮᱱ, ᱟᱨ ᱵᱟᱝᱠᱷᱟᱱ ᱠᱮᱱᱥᱟᱨ ᱮᱱ, ᱵᱟᱝᱠᱷᱟᱱ ᱡᱟᱦᱟᱱᱟᱜ ᱜᱮ, ᱮᱱᱤ ᱰᱤᱡᱤᱡᱽ, ᱡᱮᱱᱮᱴᱤᱠᱟᱞᱤ ᱦᱚᱸ ᱦᱩᱭ ᱫᱟᱲᱮᱭᱟᱜ ᱨᱮᱦᱚᱸ, ᱟᱨ ᱥᱟᱶᱛᱮ ᱱᱚᱣᱟ ᱫᱷᱟᱹᱨᱛᱤ ᱨᱮ ᱡᱟᱱᱟᱢ ᱮᱱᱟᱭ ᱟᱨ ᱡᱮᱱᱮᱴᱤᱠᱟᱞᱤ ᱦᱚᱸ ᱛᱟᱭ ᱢᱮᱱᱟᱜᱼᱟ᱾ ᱟᱨ ᱚᱱᱟ ᱨᱮᱱᱟᱜ ᱢᱟᱱᱮ ᱚᱱᱟ ᱪᱮᱫ ᱞᱮᱠᱟᱨᱮ ᱢᱟᱱᱮ ᱯᱮᱥᱤᱯᱷᱟᱭᱚᱜᱼᱟ, ᱪᱮᱫ ᱞᱮᱠᱟᱨᱮ ᱠᱚᱱᱴᱨᱳᱞ ᱨᱮ ᱛᱟᱦᱮᱱᱟ, ᱟᱱᱰᱟᱨ ᱠᱚᱱᱴᱨᱳᱞ ᱨᱮ ᱛᱟᱦᱮᱱᱟ, ᱚᱱᱟ ᱨᱮᱱᱟᱜ ᱫᱤᱥ ᱦᱩᱫᱤᱥ ᱡᱟᱦᱟᱸ ᱠᱚ ᱢᱮᱛᱟᱜᱼᱟ ᱨᱩᱞ ᱨᱮᱜᱩᱞᱮᱥᱚᱱ ᱟᱨ ᱢᱟᱱᱮ ᱥᱤᱥᱴᱮᱢ ᱛᱮ ᱢᱤᱫ ᱦᱚᱲᱮ ᱛᱟᱦᱮᱱ ᱠᱟᱱᱟ ᱪᱮ ᱵᱟᱭ ᱛᱟᱦᱮᱱ ᱠᱟᱱᱟ, ᱚᱱᱟ ᱠᱚ ᱩᱯᱚᱨᱮ ᱛᱮᱦᱮᱧ ᱫᱚ ᱰᱤᱥᱠᱟᱥᱚᱱ ᱦᱩᱭᱩᱜᱼᱟ᱾ ᱯᱷᱟᱥᱴ ᱦᱩᱭᱱᱟ, ᱢᱟᱱᱮ ᱱᱤᱛᱚᱜᱟᱜ, ᱢᱟᱱᱮ ᱱᱚᱝᱠᱟ ᱥᱚᱢᱚᱭ ᱪᱟᱵᱟ ᱟᱠᱟᱱᱟ᱾ ᱱᱤᱛᱚᱜ ᱥᱚᱢᱚᱭ, ᱱᱚᱣᱟ ᱥᱚᱢᱚᱭ ᱨᱮ ᱢᱟᱱᱮ ᱢᱤᱫᱴᱤᱡ ᱰᱤᱡᱤᱡᱽ ᱠᱤᱭᱳᱨ ᱵᱟᱝᱠᱷᱟᱱ ᱴᱨᱤᱴᱢᱮᱱᱴ ᱢᱟᱱᱮ ᱟᱹᱰᱤ ᱜᱮ ᱢᱟᱱᱮ ᱤᱢᱯᱚᱥᱤᱵᱚᱞ ᱴᱟᱭᱤᱯ ᱟᱠᱟᱱᱟ, ᱟᱹᱰᱤ ᱠᱨᱤᱴᱤᱠᱟᱞ ᱪᱟᱵᱟ ᱟᱠᱟᱱᱟ᱾ ᱛᱚ ᱱᱩᱱᱟᱹᱜ ᱠᱨᱤᱴᱤᱠᱟᱞ ᱠᱟᱱᱟ, ᱱᱚᱣᱟ ᱡᱩᱫᱤ ᱵᱚᱱ ᱢᱮᱱᱟ ᱚᱸᱰᱮ ᱴᱨᱤᱴᱢᱮᱱᱴ ᱪᱟᱞᱟᱣᱮᱱᱟ, ᱱᱚᱰᱮ ᱴᱨᱤᱴᱢᱮᱱᱴ ᱪᱟᱞᱟᱣᱮᱱᱟ, ᱤᱱᱟᱹ ᱱᱤᱭᱩᱡᱽ ᱫᱷᱟᱹᱵᱤᱡ ᱚᱸᱰᱮ ᱪᱟᱞᱟᱣᱮᱱᱟ, ᱚᱸᱰᱮ ᱠᱷᱚᱱ ᱨᱟᱱᱮ ᱟᱹᱜᱩ ᱠᱮᱫᱼᱟ, ᱡᱚᱢ ᱠᱮᱫᱼᱟ, ᱪᱤᱠᱟᱹ ᱠᱮᱫᱼᱟ, ᱮᱢᱟᱱ ᱠᱮᱫᱼᱟ, ᱛᱟᱨᱯᱚᱨᱮ ᱛᱤᱱᱟᱹᱜ ᱫᱤᱱ ᱦᱟᱱᱛᱮ ᱯᱷᱟᱨᱫᱟᱨ ᱨᱮ ᱞᱟᱥᱴᱤᱝ ᱠᱮᱫᱼᱟ, ᱥᱟᱨᱵᱷᱟᱭᱤᱵᱷ ᱠᱮᱫᱼᱟ, ᱚᱱᱟ ᱨᱮᱱᱟᱜ ᱱᱤᱭᱩᱡᱽ ᱫᱚ ᱯᱷᱟᱨᱫᱟᱨ ᱫᱚ ᱵᱟᱹᱱᱩᱜ ᱟᱱᱟᱝ᱾ ᱠᱷᱟᱹᱞᱤ ᱱᱤᱱᱟᱹᱜ ᱛᱟᱦᱮᱱ ᱠᱟᱱᱟ ᱡᱮ ᱩᱱᱤ ᱦᱚᱲ ᱛᱮᱦᱮᱧ ᱱᱚᱝᱠᱟᱭᱮᱱᱟᱭ, ᱛᱮᱦᱮᱧ ᱯᱮᱨᱟᱞᱟᱭᱤᱡᱽ ᱮᱱᱟᱭ, ᱟᱨ ᱵᱟᱝᱠᱷᱟᱱ ᱦᱟᱨᱴ ᱮᱴᱟᱠ ᱮᱱᱟᱭ, ᱵᱟᱝᱠᱷᱟᱱ ᱡᱟᱦᱟᱱᱟᱜ ᱜᱮ ᱛᱮᱦᱮᱧ ᱯᱨᱚᱵᱞᱮᱢ ᱛᱟᱭ ᱠᱨᱤᱭᱮᱴ ᱮᱱᱟ᱾ ᱦᱚᱸ, ᱟᱹᱰᱤ ᱦᱟᱱᱟ ᱢᱟᱨᱟᱝ ᱦᱟᱥᱯᱟᱛᱟᱞ ᱠᱚ ᱤᱫᱤ ᱠᱮᱫᱮᱭᱟ, ᱟᱨ ᱛᱟᱨᱯᱚᱨᱮ ᱚᱸᱰᱮ ᱵᱟᱧᱪᱟᱣ ᱮᱱᱟᱭ, ᱵᱟᱝᱠᱷᱟᱱᱮ ᱜᱚᱡ ᱮᱱᱟ, ᱟᱨ ᱵᱟᱝᱠᱷᱟᱱ ᱵᱟᱧᱪᱟᱣ ᱟᱠᱟᱱ ᱠᱷᱟᱱᱮ ᱴᱨᱤᱴᱢᱮᱱᱴ ᱡᱟᱹᱨᱤ ᱜᱮᱭᱟ, ᱢᱮᱱᱟᱜᱼᱟ, ᱪᱟᱹᱞᱩ ᱟᱠᱟᱱᱟ᱾ ᱟᱨ ᱟᱹᱜᱩ ᱠᱮᱫᱮᱭᱟ ᱠᱚ, ᱱᱟᱥᱮ ᱴᱷᱤᱠ ᱫᱷᱟᱨᱟ ᱢᱮᱱᱟᱭᱟ, ᱟᱨ ᱵᱟᱝᱠᱷᱟᱱ ᱫᱚ ᱚᱲᱟᱜ ᱨᱮ ᱚᱠᱟ ᱞᱮᱠᱟ ᱪᱚᱝ ᱢᱮᱱᱟᱭᱟ, ᱟᱨ ᱩᱱᱤ ᱟᱡᱟᱜ ᱯᱟᱨᱠᱚᱢᱮ ᱥᱟᱵ ᱠᱮᱜᱼᱟ, ᱟᱨ ᱠᱤᱪᱷᱩ ᱫᱤᱱ ᱯᱚᱨᱮ ᱯᱟᱨᱠᱚᱢ ᱨᱮ ᱜᱤᱛᱤᱡ ᱜᱤᱛᱤᱡ ᱛᱮ ᱛᱤᱥ ᱛᱟᱭ ᱡᱤᱵᱚᱱ ᱪᱟᱞᱟᱣ ᱮᱱᱟ, ᱚᱱᱠᱟ ᱦᱚᱸ ᱦᱩᱭᱩᱜ ᱠᱟᱱᱟ᱾ ᱟᱨ ᱠᱤᱰᱱᱤ ᱰᱤᱡᱤᱡᱽ ᱠᱚᱢᱟ ᱱᱚᱝᱠᱟ ᱦᱩᱭᱩᱜ ᱠᱟᱱᱟ, ᱢᱟᱱ ᱞᱮ ᱡᱮ ᱢᱤᱫᱴᱤᱡ ᱠᱨᱤᱴᱤᱱᱟᱭᱤᱱ 2 ᱞᱮᱵᱮᱞ ᱨᱮ ᱛᱟᱦᱮᱱ ᱠᱟᱱᱟ, ᱦᱮᱸ ᱪᱮ, ᱵᱟᱠᱷᱟᱱ 2.5 ᱞᱮᱵᱮᱞ ᱨᱮ ᱛᱟᱦᱮᱱ ᱠᱟᱱᱟ᱾ ᱛᱚ ᱴᱨᱤᱴᱢᱮᱱᱴ ᱴᱨᱤᱴᱢᱮᱱᱴ ᱛᱮᱜᱮ, ᱴᱨᱤᱴᱢᱮᱱᱴ ᱴᱨᱤᱴᱢᱮᱱᱴ ᱛᱮᱜᱮ 2 ᱠᱷᱚᱱ 3, 3 ᱠᱷᱚᱱ 4, 4 ᱠᱷᱚᱱ 5, 5 ᱠᱷᱚᱱ 6, 6 ᱠᱷᱚᱱ 7, 7 ᱠᱷᱚᱱ 8, 8 ᱠᱷᱚᱱ 9, 10, 11, 12, 13, 14, ᱢᱤᱢᱤᱫᱴᱮᱡ ᱠᱮᱥ ᱨᱮ 22 ᱫᱷᱟᱹᱵᱤᱡ᱾ ᱦᱮᱸ ᱪᱮ? ᱚᱱᱟ ᱵᱟᱹᱧ ᱢᱮᱱᱮᱫᱼᱟ ᱡᱮ ᱚᱱᱟ ᱠᱨᱚᱱᱤᱠ ᱠᱤᱰᱱᱤ ᱰᱤᱡᱤᱡᱽ ᱪᱮ ᱮᱠᱩᱴ ᱠᱤᱰᱱᱤ ᱰᱤᱡᱤᱡᱽ ᱪᱮ ᱚᱱᱟ ᱰᱤᱥᱠᱟᱥᱚᱱ ᱫᱚ ᱵᱟᱝᱟ᱾ ᱢᱮᱴᱟᱨ ᱦᱩᱭᱱᱟ, ᱢᱟᱱᱮ ᱢᱤᱫᱴᱤᱡ ᱠᱨᱤᱴᱤᱱᱟᱭᱤᱱ 2 ᱠᱷᱚᱱ 3, 3 ᱠᱷᱚᱱ 4, 4 ᱠᱷᱚᱱ 5, 5 ᱴᱨᱤᱴᱢᱮᱱᱴ ᱪᱟᱹᱞᱩ ᱟᱠᱟᱱ ᱜᱮᱭᱟ᱾ higher research centre, higher medical science ᱡᱟᱦᱟᱸ ᱠᱚᱨᱮ ᱢᱮᱱᱟᱜᱼᱟ, ᱚᱱᱟ ᱠᱚᱨᱮ ᱴᱨᱤᱴᱢᱮᱱᱴ ᱪᱟᱹᱞᱩ ᱦᱚᱸ ᱪᱟᱹᱞᱩ ᱟᱠᱟᱱᱟ᱾ ᱟᱨ ᱤᱱᱤᱥᱤᱭᱟᱞ ᱥᱴᱮᱡᱽ ᱨᱮ ᱡᱩᱫᱤ 2-3 ᱛᱟᱦᱮᱱ ᱠᱟᱱᱟ, ᱮᱱᱠᱷᱟᱱ ᱫᱚ ᱚᱱᱟ ᱟᱨᱦᱚᱸ ᱰᱮ ᱵᱟᱭ ᱰᱮ ᱜᱨᱮᱡᱩᱣᱟᱞᱤ ᱵᱟᱲᱦᱟᱣ ᱵᱟᱲᱦᱟᱣ ᱛᱮ 12, 13, ᱮᱠᱫᱚᱢ ᱦᱮᱢᱳᱜᱞᱳᱵᱤᱱ ᱠᱚ ᱡᱩᱫᱤ ᱮᱦᱚᱵ ᱨᱮ ᱛᱟᱦᱮᱱ ᱠᱟᱱᱟ, ᱢᱟᱱ ᱞᱤᱭᱟ ᱡᱮ 10, 11 ᱛᱟᱦᱮᱱ ᱠᱟᱱᱟ, ᱛᱟᱭᱱᱚᱢ ᱫᱚ ᱫᱤᱱ ᱠᱚ ᱫᱤᱱ ᱠᱚᱢ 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 ᱛᱮ ᱠᱚᱢ ᱤᱫᱤᱜᱼᱟ, ᱠᱚᱢ ᱤᱫᱤᱜᱼᱟ, ᱢᱟᱱᱮ 3.5 ᱫᱷᱟᱹᱵᱤᱡ ᱞᱟᱥᱴ ᱨᱮ ᱱᱚᱣᱟ ᱥᱴᱮᱡᱽ ᱥᱮᱴᱮᱨᱚᱜ ᱠᱟᱱᱟ, ᱣᱤᱫᱟᱣᱩᱴ ᱚᱠᱥᱤᱡᱮᱱ ᱛᱮ ᱢᱟᱱᱮ ᱢᱤᱫ ᱦᱚᱲ ᱥᱟᱦᱮᱫ ᱵᱟᱭ ᱛᱟᱦᱮᱸ ᱫᱟᱲᱮᱭᱟᱜᱼᱟ᱾ ᱱᱚᱣᱟ ᱠᱚᱨᱮᱱᱟᱜ ᱮᱠᱪᱩᱭᱮᱞᱤ ᱪᱮᱫ ᱠᱟᱱᱟ? ᱪᱮᱫᱟᱜ ᱱᱚᱝᱠᱟ ᱦᱩᱭᱩᱜ ᱠᱟᱱᱟ? ᱡᱩᱫᱤ ᱟᱵᱚ ᱥᱟᱱᱟᱢ ᱠᱚᱜᱮ ᱡᱩᱫᱤ ᱢᱤᱫᱴᱤᱡ ᱡᱟᱭᱜᱟ ᱨᱮ ᱢᱤᱫᱴᱤᱡ ᱯᱨᱚᱵᱞᱮᱢ ᱦᱩᱭᱩᱜ ᱠᱟᱱᱟ, ᱢᱤᱫᱴᱤᱡ ᱡᱟᱭᱜᱟ ᱨᱮᱵᱚ ᱪᱟᱞᱟᱜ ᱠᱟᱱᱟ, ᱵᱟᱝᱠᱷᱟᱱ ᱚᱸᱰᱮᱱᱟᱜ ᱴᱨᱤᱴᱢᱮᱱᱴ ᱵᱚ ᱤᱫᱤᱭᱮᱫᱼᱟ, ᱟᱨ ᱵᱟᱝᱠᱷᱟᱱ ᱚᱸᱰᱮ ᱮᱰᱢᱤᱴ ᱵᱚ ᱛᱟᱦᱮᱱ ᱠᱷᱟᱱ ᱟᱭᱫᱟᱨ, ᱟᱨ ᱵᱟᱝᱠᱷᱟᱱ ᱚᱲᱟᱜ ᱨᱮᱵᱚ ᱦᱤᱡᱩᱜ ᱠᱟᱱᱟ ᱨᱟᱱ ᱠᱚ ᱟᱹᱜᱩ ᱟᱛᱮ, ᱵᱟᱝᱠᱷᱟᱱ ᱢᱤᱫᱴᱤᱡ ᱮᱰᱵᱷᱟᱭᱤᱥ ᱤᱫᱤ ᱟᱹᱜᱩ ᱟᱛᱮ ᱵᱚ ᱦᱤᱡᱩᱜ ᱠᱟᱱᱟ᱾ ᱮᱱ ᱛᱩᱞᱩᱡ ᱛᱮᱦᱚᱸ ᱪᱮᱫᱟᱜ ᱟᱵᱚᱣᱟᱜ ᱢᱟᱱᱮ ᱰᱮᱵᱷᱞᱚᱯᱢᱮᱱᱴ ᱵᱟᱭ ᱦᱩᱭ ᱫᱟᱲᱮᱭᱟᱜ ᱠᱟᱱᱟ? ᱛᱚ ᱱᱚᱣᱟ ᱛᱤᱱᱟᱹᱜ ᱜᱟᱱ ᱯᱷᱮᱠᱴᱚᱨᱥ ᱠᱚ ᱢᱮᱱᱟᱜᱼᱟ, ᱦᱮᱸ ᱥᱮ? ᱚᱱᱟ ᱯᱷᱮᱠᱴᱚᱨ ᱠᱚ ᱪᱮᱫ ᱠᱟᱱᱟ? ᱚᱱᱟ ᱯᱷᱮᱠᱴᱚᱨᱥ ᱠᱚ, ᱚᱱᱟ ᱠᱚ ᱵᱤᱥᱚᱭ ᱛᱮ ᱫᱚ ᱱᱤᱛᱚᱜ ᱱᱚᱝᱠᱟ ᱠᱟᱱᱟ ᱡᱮ ᱢᱟᱱᱮ ᱟᱵᱚ ᱢᱮᱱ ᱞᱮᱠᱷᱟᱱ ᱥᱮ ᱤᱧ ᱫᱚ ᱱᱟᱜ ᱱᱚᱣᱟ ᱫᱚ ᱚᱠᱟᱨᱮ ᱫᱚ ᱵᱟᱹᱧ ᱧᱮᱞ ᱟᱠᱟᱫᱼᱟ, ᱛᱤᱱᱟᱹᱜ ᱯᱟᱨᱥᱮᱱᱴ ᱦᱚᱲ ᱚᱠᱟ ᱞᱮᱠᱟᱜ ᱠᱟᱱᱟ ᱠᱚ, ᱚᱱᱟ ᱫᱚ ᱵᱟᱹᱧ ᱧᱮᱞ ᱟᱠᱟᱫᱼᱟ᱾ ᱠᱤᱱᱛᱩ ᱱᱤᱛᱚᱜ ᱟᱵᱚ ᱱᱚᱣᱟ ᱣᱟᱨᱞᱰ ᱨᱮ ᱡᱚᱛᱚ ᱢᱟᱹᱱᱢᱤ ᱠᱚ ᱡᱟᱱᱟᱢ ᱟᱠᱟᱱᱟ, ᱛᱤ ᱡᱟᱸᱜᱟ ᱦᱚᱲᱢᱚ ᱡᱤᱣᱤ ᱢᱮᱱᱟᱜᱼᱟ, ᱢᱟᱱᱮ ᱢᱤᱫᱴᱤᱡ ᱦᱮᱞᱛᱷ ᱰᱤᱥᱴᱟᱨᱵᱮᱱᱥ ᱦᱚᱸ ᱛᱟᱵᱚ ᱛᱟᱦᱮᱱ ᱠᱟᱱ ᱜᱮᱭᱟ, ᱭᱟ ᱛᱚ ᱢᱮᱱᱟᱜᱼᱟ, ᱱᱤᱛᱚᱜ ᱢᱮᱱᱟᱜᱼᱟ, ᱵᱟᱹᱱᱩᱜ ᱟᱱᱟᱝ, ᱢᱟᱲᱟᱝ ᱛᱟᱦᱮᱸ ᱠᱟᱱᱟ, ᱵᱟᱹᱱᱩᱜ ᱟᱱᱟᱝ, ᱢᱮᱱᱟᱜᱼᱟ, ᱛᱮᱦᱮᱧ ᱢᱮᱱᱟᱜᱼᱟ, ᱵᱟᱹᱱᱩᱜ, ᱜᱟᱯᱟ ᱨᱮᱦᱚᱸ ᱦᱤᱡᱩᱜᱼᱟ ᱦᱮᱞᱛᱷ ᱯᱨᱚᱵᱞᱮᱢ᱾ ᱢᱟᱱᱮ ᱜᱟᱹᱰᱤᱢ ᱠᱤᱨᱤᱧ ᱠᱟᱜ ᱠᱷᱟᱱ, ᱚᱠᱟ ᱦᱤᱞᱳᱜ ᱪᱚᱝ ᱜᱟᱹᱰᱤ ᱰᱤᱥᱴᱟᱨᱵᱮᱱᱥ ᱫᱮᱠᱷᱟᱣ ᱜᱮᱭᱟ, ᱢᱟᱨᱮ ᱤᱫᱤᱜᱼᱟ, ᱵᱟᱠᱷᱟᱱ ᱱᱟᱣᱟ ᱨᱮᱦᱚᱸ ᱰᱤᱥᱴᱟᱨᱵᱮᱱᱥ ᱫᱮᱠᱷᱟᱣ᱾ ᱛᱚ ᱱᱚᱣᱟ ᱦᱚᱲᱢᱚ ᱦᱚᱸ ᱚᱱᱟ ᱜᱟᱹᱰᱤ ᱞᱮᱠᱟᱜᱮ, ᱚᱠᱟ ᱦᱤᱞᱳᱜ ᱪᱚᱝ ᱚᱠᱟ ᱦᱤᱞᱳᱜ ᱱᱚᱝᱠᱟ ᱯᱨᱚᱵᱞᱮᱢ ᱫᱮᱠᱷᱟᱣ ᱜᱮᱭᱟ᱾ ᱛᱚ ᱱᱚᱣᱟ ᱮᱜᱮᱱᱥᱴ ᱨᱮ, ᱱᱚᱣᱟ ᱢᱟᱱᱮ ᱱᱚᱣᱟ ᱨᱮᱱᱟᱜ ᱰᱤᱯᱷᱮᱱᱥ ᱨᱮ ᱟᱵᱚ ᱪᱮᱫ ᱯᱨᱤᱯᱮᱭᱟᱨ ᱵᱚ ᱛᱟᱦᱮᱱ ᱠᱟᱱᱟ? ᱢᱟᱱᱮ ᱟᱵᱚ ᱢᱟᱹᱱᱢᱤ ᱥᱚᱢᱟᱡᱽ ᱵᱟᱝᱠᱷᱟᱱ ᱮᱵᱷᱨᱤ ᱤᱱᱰᱤᱵᱷᱤᱡᱩᱣᱟᱞᱥ, ᱡᱩᱫᱤ ᱴᱳᱴᱟᱞ ᱣᱟᱨᱞᱰ ᱨᱮᱱ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱢᱟᱱ ᱞᱤᱭᱟ ᱡᱮ 100% ᱦᱚᱲ ᱵᱷᱤᱛᱟᱹᱨ ᱠᱷᱚᱱ ᱛᱤᱱᱟᱹᱜ ᱯᱟᱨᱥᱮᱱᱴ ᱦᱚᱲ ᱟᱞᱟᱨᱴ ᱠᱚ ᱛᱟᱦᱮᱱ ᱠᱟᱱᱟ? ᱟᱨ ᱢᱟᱱᱮ ᱪᱮᱫ ᱤᱧ ᱢᱮᱱᱟ, ᱟᱞᱟᱨᱴ ᱠᱚ ᱛᱟᱦᱮᱱ ᱠᱟᱱᱟ, ᱢᱤᱫᱴᱤᱡ ᱤᱭᱟᱹ ᱠᱚ ᱛᱟᱦᱮᱱ ᱠᱟᱱᱟ, ᱢᱟᱱᱮ ᱩᱡᱟᱜᱚᱨ ᱠᱚ ᱛᱟᱦᱮᱱ ᱜᱮᱭᱟ, ᱢᱟᱱᱮ ᱪᱮᱸᱜᱷᱟ ᱠᱚ ᱛᱟᱦᱮᱱ ᱠᱟᱱᱟ ᱡᱮ ᱦᱮᱞᱛᱷ ᱩᱯᱨᱮ ᱛᱤᱱᱟᱹᱜ ᱜᱟᱱ ᱦᱚᱲ ᱠᱚᱣᱟᱜ ᱢᱟᱭᱤᱱᱰ ᱨᱮ ᱪᱤᱱᱛᱟᱹ ᱵᱚᱞᱚᱱ ᱠᱟᱱᱟ, ᱵᱟᱝᱠᱷᱟᱱ ᱦᱮᱞᱛᱷ ᱩᱯᱨᱮ ᱛᱤᱱᱟᱹᱜ ᱰᱤᱥᱠᱟᱥᱚᱱ ᱦᱩᱭᱩᱜ ᱠᱟᱱᱟ, ᱪᱮ ᱦᱮᱞᱛᱷ ᱪᱮᱯᱴᱟᱨ ᱩᱯᱨᱮ ᱚᱠᱚᱭ ᱤᱱᱴᱟᱨᱯᱷᱮᱭᱟᱨ ᱮᱫᱟ᱾ ᱢᱟᱱᱮ ᱱᱚᱰᱮ ᱟᱹᱲᱤᱥ ᱜᱮ ᱪᱤᱞᱤ ᱠᱚᱪᱚ ᱠᱚ ᱦᱤᱡᱩᱜ ᱠᱟᱱᱟ ᱛᱚ, ᱢᱟᱱᱮ ᱚᱴᱟᱝᱚᱜ ᱠᱟᱱᱟ ᱠᱚ᱾ ᱱᱤᱛᱚᱜ ᱧᱤᱫᱟᱹ ᱵᱮᱲᱟ ᱠᱟᱱᱟ, ᱢᱟᱱᱮ ᱢᱟᱨᱥᱟᱞ ᱛᱮ ᱱᱚᱣᱟ ᱵᱷᱤᱰᱤᱭᱳ ᱫᱚ ᱧᱤᱫᱟᱹ ᱵᱮᱲᱟ ᱞᱤᱧ ᱛᱮᱭᱟᱨᱮᱫᱼᱟ, ᱦᱮᱸ ᱥᱮ᱾ ᱛᱚ ᱠᱟᱹᱡ ᱰᱤᱥᱴᱟᱨᱵᱮᱱᱥ ᱦᱚᱸ ᱦᱩᱭ ᱤᱫᱤᱜ ᱠᱟᱱᱟ᱾ ᱛᱚ ᱱᱚᱣᱟ ᱫᱷᱟᱹᱨᱛᱤ ᱨᱮ ᱡᱩᱫᱤ 100% ᱯᱤᱯᱩᱞ ᱯᱚᱯᱩᱞᱮᱥᱚᱱ ᱠᱷᱚᱱ, ᱢᱟᱱᱮ ᱯᱟᱵᱽᱞᱤᱠ ᱠᱷᱚᱱ, ᱛᱚ ᱛᱤᱱᱟᱹᱜ ᱦᱚᱲ ᱦᱮᱞᱛᱷ ᱵᱟᱠᱷᱨᱟ ᱤᱱᱴᱟᱨᱯᱷᱮᱭᱟᱨ ᱮᱫᱟ ᱠᱚ? ᱵᱟᱝᱠᱷᱟᱱ ᱢᱟᱭᱤᱱᱰ ᱨᱮ ᱚᱱᱟ ᱢᱤᱫᱴᱤᱡ ᱪᱮᱯᱴᱟᱨ ᱠᱚ ᱮᱢᱟᱜ ᱠᱟᱱᱟ ᱡᱮ ᱦᱮᱞᱛᱷ ᱵᱤᱥᱚᱭ ᱛᱮ ᱪᱚᱞᱚ ᱢᱤᱫᱴᱤᱡ ᱵᱚ ᱵᱷᱟᱹᱵᱤᱭᱟ, ᱪᱚᱞᱚ ᱰᱤᱥᱠᱟᱥᱚᱱ ᱦᱩᱭᱩᱜᱼᱟ, ᱱᱚᱣᱟ ᱪᱮᱫ ᱞᱮᱠᱟᱨᱮ ᱯᱨᱤᱵᱷᱮᱱᱴᱚᱜᱼᱟ ᱱᱚᱣᱟ ᱰᱤᱡᱤᱡᱽ, ᱵᱟᱝᱠᱷᱟᱱ ᱡᱟᱦᱟᱱᱟᱜ ᱜᱮ᱾ ᱛᱤᱱᱟᱹᱜ ᱦᱚᱲ ᱟᱣᱮᱟᱨ ᱠᱚ ᱛᱟᱦᱮᱱ ᱠᱟᱱᱟ, ᱛᱤᱱᱟᱹᱜ ᱦᱚᱲ ᱟᱞᱟᱨᱴ ᱠᱚ ᱛᱟᱦᱮᱱ ᱠᱟᱱᱟ, ᱱᱚᱜᱼᱚ ᱱᱚᱣᱟ ᱪᱤᱡᱽ ᱠᱚ, ᱢᱟᱱᱮ ᱛᱤᱱᱟᱹᱜ ᱜᱟᱱ ᱠᱚ ᱛᱟᱦᱮᱱ ᱠᱟᱱᱟ ᱪᱮ ᱵᱟᱠᱚ ᱛᱟᱦᱮᱱ ᱠᱟᱱᱟ, ᱟᱹᱞᱤᱧᱟᱜ ᱮᱠᱞᱟ ᱮᱱᱥᱟᱨ ᱫᱚ ᱵᱟᱝ ᱠᱟᱱᱟ, ᱟᱯᱮ ᱠᱚᱦᱚᱸ ᱯᱮ ᱴᱷᱤᱠᱟᱹ ᱫᱟᱲᱮᱭᱟᱜ ᱠᱟᱱ ᱜᱮᱭᱟ ᱟᱨ ᱤᱧ ᱴᱷᱤᱠᱟᱹ ᱫᱟᱲᱮᱭᱟᱜ ᱠᱟᱱᱟ᱾ ᱦᱮᱞᱛᱷ ᱢᱤᱫᱴᱤᱡ ᱱᱚᱝᱠᱟᱱ ᱴᱚᱯᱤᱠ ᱛᱮᱭᱟᱨ ᱪᱟᱵᱟ ᱟᱠᱟᱱᱟ, ᱦᱮᱞᱛᱷ ᱵᱟᱠᱷᱨᱟ ᱢᱟᱱᱮ ᱪᱮᱫ ᱞᱮᱠᱟᱨᱮ ᱢᱤᱫ ᱦᱚᱲ ᱜᱩᱰ ᱦᱮᱞᱛᱷ ᱢᱮᱱᱴᱮᱱᱟᱭ, ᱢᱤᱫ ᱦᱚᱲ ᱪᱮᱫ ᱞᱮᱠᱟᱨᱮ ᱵᱮᱥ ᱢᱟᱱᱮ ᱦᱮᱞᱛᱷ ᱢᱮᱱᱴᱮᱱ ᱠᱟᱛᱮ ᱛᱟᱦᱮᱱᱟ᱾ ᱮᱱᱠᱷᱟᱱ ᱱᱚᱣᱟ ᱵᱤᱥᱚᱭ ᱛᱮ ᱛᱤᱱᱟᱹᱜ ᱦᱚᱲ ᱠᱚ ᱵᱷᱟᱹᱵᱤᱭᱮᱫᱼᱟ, ᱛᱤᱱᱟᱹᱜ ᱜᱟᱱ ᱦᱚᱲ ᱥᱚᱪᱮᱛᱚᱱᱟ ᱠᱚ ᱛᱟᱦᱮᱱ ᱠᱟᱱᱟ? ᱛᱚ ᱴᱟᱭᱤᱢ ᱱᱚᱝᱠᱟ ᱪᱟᱵᱟ ᱟᱠᱟᱱᱟ, ᱢᱟᱱᱮ ᱱᱚᱣᱟ ᱢᱚᱭᱩᱨᱵᱷᱚᱸᱡᱽ ᱵᱷᱟᱥᱟᱧ ᱥᱟᱭᱤᱰ ᱨᱮᱱᱟᱜ ᱤᱧ ᱢᱮᱱᱟ, ᱳᱰᱤᱥᱟ, ᱱᱚᱣᱟ ᱫᱚ ᱦᱟᱸᱜ ᱳᱰᱤᱥᱟ ᱠᱟᱱᱟ, ᱳᱰᱤᱥᱟ ᱨᱮᱱᱟᱜ ᱢᱚᱭᱩᱨᱵᱷᱚᱸᱡᱽ᱾ ᱱᱚᱰᱮ ᱛᱤᱱᱟᱹᱜ ᱜᱟᱱ ᱯᱨᱳᱜᱨᱟᱢ ᱦᱩᱭᱩᱜ ᱠᱟᱱᱟ, ᱛᱤᱱᱟᱹᱜ ᱜᱟᱱ ᱯᱷᱟᱱᱥᱚᱱ ᱦᱩᱭᱩᱜ ᱠᱟᱱᱟ, ᱛᱤᱱᱟᱹᱜ ᱜᱟᱱ ᱮᱱᱮᱡ ᱥᱮᱨᱮᱧ ᱦᱩᱭᱩᱜ ᱠᱟᱱᱟ, ᱛᱤᱱᱟᱹᱜ ᱜᱟᱱ ᱢᱮᱞᱟ ᱯᱟᱛᱟ ᱦᱩᱭᱩᱜ ᱠᱟᱱᱟ, ᱟᱨ ᱵᱟᱠᱷᱟᱱ ᱛᱤᱱᱟᱹᱜ ᱜᱟᱱ ᱯᱷᱮᱥᱴᱤᱵᱷᱟᱞ ᱦᱩᱭᱩᱜ ᱠᱟᱱᱟ, ᱛᱤᱱᱟᱹᱜ ᱜᱟᱱ ᱡᱤᱞ ᱡᱚᱢ ᱦᱩᱭᱩᱜ ᱠᱟᱱᱟ, ᱛᱤᱱᱟᱹᱜ ᱜᱟᱱ ᱢᱟᱱᱮ ᱯᱨᱟᱭᱤᱡᱽ ᱠᱚᱠᱚ ᱫᱟᱲᱮᱭᱟᱜᱼᱟ, ᱢᱮᱨᱚᱢ ᱠᱚ ᱱᱚᱛᱮ ᱢᱟ ᱟᱵᱚ ᱯᱨᱟᱭᱤᱡᱽ ᱵᱚ ᱫᱚᱦᱚ ᱠᱚᱣᱟ ᱥᱟᱱᱛᱟᱲ, ᱚᱱᱟ ᱠᱚᱨᱮ ᱡᱤᱞ ᱡᱚᱢ ᱠᱚ ᱮᱢᱟᱱ ᱠᱚ ᱦᱩᱭᱩᱜ ᱠᱟᱱᱟ, ᱮᱱᱮᱡ ᱥᱮᱨᱮᱧ ᱡᱚᱛᱚᱣᱟᱜ ᱦᱩᱭᱩᱜ ᱠᱟᱱᱟ, ᱯᱩᱭᱥᱟᱹ ᱴᱟᱠᱟ ᱠᱷᱚᱨᱪᱟᱜ ᱠᱟᱱᱟ᱾ ᱢᱤᱫᱴᱤᱡ ᱡᱤᱞ ᱡᱚᱢ ᱨᱮ ᱯᱮᱲᱟᱢ ᱱᱮᱣᱛᱟ ᱠᱚᱣᱟ, ᱜᱚᱴᱟ ᱨᱮᱱ ᱯᱮᱲᱟ ᱠᱚ ᱦᱤᱡᱩᱜᱼᱟ, ᱡᱚᱢ ᱧᱩᱢ ᱮᱢᱟ ᱠᱚᱣᱟ, ᱮᱱᱮᱡ ᱟᱠᱚ, ᱥᱮᱨᱮᱧ ᱟᱠᱚ, ᱵᱟᱨ ᱯᱮ ᱫᱤᱱ ᱦᱟᱱᱟ ᱱᱟᱣᱟ ᱰᱨᱟᱢᱟ ᱴᱩᱥᱠᱟ ᱡᱚᱛᱚᱣᱟᱜ ᱦᱩᱭᱩᱜᱼᱟ᱾ ᱡᱮ ᱛᱚ ᱱᱚᱣᱟ ᱨᱮ ᱛᱟᱵᱚ 1-1 ᱞᱟᱠᱷ ᱴᱟᱠᱟ ᱫᱷᱟᱹᱵᱤᱡ ᱦᱚᱸ ᱠᱷᱚᱨᱪᱟᱜ ᱠᱟᱱᱟ ᱢᱤᱫᱴᱤᱡ ᱚᱲᱟᱜ ᱨᱮ᱾ ᱞᱮᱠᱤᱱ ᱢᱟᱱᱮ ᱤᱠᱷᱟᱹᱱ ᱟᱵᱚ ᱡᱟᱦᱟᱸ ᱛᱤᱱᱟᱹᱜ ᱱᱚᱣᱟ ᱨᱮ ᱥᱤᱨᱤᱭᱟᱥᱞᱤ ᱟᱵᱚ ᱵᱚ ᱡᱚᱭᱮᱱᱮᱜᱼᱟ, ᱥᱤᱨᱤᱭᱟᱥᱞᱤ ᱵᱚ ᱢᱟᱱᱮ ᱱᱚᱣᱟ ᱨᱮᱵᱚ ᱨᱳᱞᱮᱜᱼᱟ, ᱯᱞᱮᱭᱮᱫᱼᱟ ᱵᱚ, ᱤᱱᱟᱹᱜ ᱥᱤᱨᱤᱭᱟᱥᱞᱤ ᱢᱤᱫᱴᱤᱡ ᱦᱮᱞᱛᱷ ᱠᱚᱱᱥᱟᱨᱱ ᱩᱯᱨᱮ ᱵᱚ ᱨᱳᱞᱮᱫᱼᱟ ᱪᱮ ᱵᱚ ᱯᱞᱮᱭᱮᱫᱼᱟ ᱪᱮ ᱵᱚ ᱫᱷᱮᱭᱟᱱ ᱵᱚ ᱮᱢᱟᱜ ᱠᱟᱱᱟ, ᱚᱱᱟ ᱥᱟᱱᱟᱢ ᱠᱚ ᱵᱟᱠᱷᱨᱟ ᱠᱟᱱᱟ᱾ ᱱᱚᱣᱟ ᱢᱤᱫᱴᱤᱡ, ᱢᱟᱱᱮ, ᱱᱚᱣᱟᱧ ᱩᱪᱷᱱᱟᱹᱣᱮᱫᱼᱟ ᱪᱮ ᱡᱚᱛᱚ ᱦᱚᱲ ᱵᱟᱠᱷᱨᱟ᱾ ᱛᱚ ᱚᱱᱠᱟ ᱪᱮᱫᱟᱜ ᱵᱟᱵᱚ ᱠᱟᱹᱢᱤ ᱠᱟᱱᱟ? ᱦᱮᱞᱛᱷ ᱡᱚᱛᱚ ᱦᱚᱲᱟᱜ ᱦᱚᱲᱢᱚ ᱨᱮ ᱡᱮᱦᱮᱛᱩ ᱢᱮᱱᱟᱜᱼᱟ ᱟᱨ ᱱᱚᱣᱟ ᱢᱤᱫᱴᱤᱡ ᱤᱱ ᱯᱷᱤᱭᱩᱪᱟᱨ ᱴᱨᱟᱵᱚᱞ ᱫᱟᱲᱮᱭᱟᱜᱼᱟ, ᱠᱷᱟᱱ ᱚᱱᱟ ᱯᱚᱨᱮ ᱛᱤᱱᱟᱹᱜ ᱪᱮᱫᱟᱜ ᱡᱚᱛᱚᱱ ᱵᱟᱵᱚ ᱤᱫᱤᱭᱮᱫᱼᱟ? ᱟᱵᱚᱣᱟᱜ ᱱᱤᱛᱚᱜ ᱱᱚᱝᱠᱟ ᱪᱟᱵᱟᱭᱮᱱᱟ ᱠᱨᱤᱴᱤᱠᱮᱞ ᱴᱟᱭᱤᱢ, ᱡᱮ ᱦᱮᱞᱛᱷ ᱵᱟᱠᱷᱨᱟ ᱠᱷᱟᱱ ᱜᱮ ᱢᱟᱱᱮ ᱢᱩᱰ ᱚᱯᱷᱚᱜ ᱠᱟᱱᱟ᱾ ᱢᱟᱱᱮ ᱱᱚᱣᱟ ᱠᱚ ᱠᱚᱥᱪᱮᱱ ᱮᱨᱟᱭᱤᱡᱚᱜ ᱠᱟᱱᱟ᱾ ᱟᱹᱰᱤ ᱰᱷᱮᱨ ᱱᱚᱝᱠᱟ ᱞᱟᱭᱤᱯᱷ ᱮᱠᱥᱯᱤᱨᱤᱭᱮᱱᱥ ᱢᱮᱱᱟᱜᱼᱟ᱾ ᱦᱮᱞᱛᱷ ᱵᱟᱠᱷᱨᱟ ᱴᱟᱭᱤᱢ ᱚᱠᱚᱭᱟᱜ ᱦᱚᱸ ᱵᱟᱹᱱᱩᱜ ᱟᱱ ᱛᱟᱠᱚᱣᱟ᱾ ᱭᱟ ᱛᱚ ᱢᱤᱫᱴᱤᱡ ᱦᱚᱲ ᱵᱮᱢᱟᱨ ᱟᱠᱟᱱᱟ, ᱩᱱᱤ ᱦᱚᱨᱦᱚ, ᱩᱱᱤ ᱦᱮᱞᱯ, ᱩᱱᱤ ᱡᱚᱢ ᱧᱩ ᱮᱢ ᱵᱟᱠᱷᱨᱟ ᱦᱚᱸ ᱴᱟᱭᱤᱢ ᱵᱟᱹᱱᱩᱜ ᱟᱱᱟ ᱚᱠᱚᱭᱟᱜ᱾ ᱚᱸᱰᱮ ᱫᱩᱲᱩᱵ ᱠᱟᱛᱮ ᱡᱚᱛᱚᱱ ᱵᱟᱠᱷᱨᱟ ᱚᱠᱚᱭ ᱦᱚᱸ ᱢᱟᱭᱤᱱᱰ ᱵᱟᱠᱚ ᱠᱷᱮᱲᱟᱣ ᱥᱟᱱᱟ ᱠᱚᱣᱟ᱾ ᱤᱧ ᱫᱚᱥ ᱫᱚ ᱵᱟᱹᱧ ᱫᱚᱥᱮᱫ ᱠᱚᱣᱟ ᱯᱟᱨᱴᱤᱠᱩᱞᱟᱨ ᱱᱩᱭ ᱪᱮ ᱩᱱᱤ, ᱢᱟᱱᱮ ᱢᱮᱠᱥᱤᱢᱟᱢ ᱠᱮᱥᱮᱥ ᱱᱚᱣᱟ ᱦᱩᱭᱱᱟ, ᱪᱟᱹᱞᱩ ᱟᱠᱟᱱᱟ, ᱦᱮᱸ ᱥᱮ᱾ ᱛᱚ ᱚᱱᱟ ᱯᱚᱨᱮ ᱚᱱᱟ ᱦᱮᱞᱛᱷ ᱪᱮᱯᱴᱟᱨ ᱩᱯᱚᱨᱮ ᱯᱩᱭᱥᱟᱹ ᱠᱷᱚᱨᱪᱚ ᱦᱚᱸ ᱵᱟᱭ ᱥᱟᱱᱟ, ᱦᱮᱸ ᱪᱮ᱾ ᱡᱚᱛᱚᱣᱟᱜ ᱨᱟᱹᱥᱠᱟᱹ, ᱵᱟᱯᱞᱟ, ᱵᱤᱦᱟ, ᱵᱤᱞᱰᱤᱝ ᱯᱷᱤᱞᱰᱤᱝ, ᱦᱮᱞᱤᱠᱚᱯᱴᱟᱨ, ᱢᱟᱱᱮ ᱠᱟᱨ ᱯᱷᱟᱨ, ᱜᱟᱹᱰᱤ ᱵᱟᱝᱞᱟ, ᱡᱚᱛᱚᱣᱟᱜ ᱮᱢ ᱢᱮᱱᱴᱮᱱᱟ, ᱠᱤᱱᱛᱩ ᱦᱮᱞᱛᱷ ᱵᱟᱠᱷᱨᱟ ᱩᱱᱟᱹᱜ ᱰᱷᱮᱨ ᱯᱩᱭᱥᱟᱹ ᱠᱷᱚᱨᱪᱚ ᱴᱳᱴᱟᱞ ᱵᱟᱭ ᱥᱟᱱᱟ᱾ ᱟᱨ ᱯᱨᱟᱭ ᱵᱟᱵᱚ, ᱵᱟᱭ ᱠᱷᱚᱨᱪᱚ ᱥᱟᱱᱟᱭᱮᱫ ᱵᱚᱱᱟ, ᱮᱠ ᱱᱚᱢᱵᱚᱨ ᱠᱟᱛᱷᱟ᱾ ᱛᱟᱨᱯᱚᱨᱮ ᱚᱱᱟᱨᱮ ᱫᱷᱮᱭᱟᱱ ᱮᱢ, ᱱᱤᱡᱮᱨᱟᱜ ᱦᱮᱞᱛᱷ, ᱮᱴᱟᱜ ᱟᱨ ᱢᱤᱫ ᱦᱚᱲᱟᱜ ᱢᱟ ᱵᱟᱵᱚ ᱮᱢ ᱫᱟᱲᱮᱭᱟᱜ ᱠᱟᱱᱟ, ᱱᱤᱡᱮᱨᱟᱜ ᱦᱮᱞᱛᱷ ᱩᱯᱚᱨᱮ ᱫᱷᱮᱭᱟᱱ ᱵᱟᱭ ᱮᱢ ᱥᱟᱱᱟᱭᱮᱫ ᱵᱚᱱᱟ, ᱵᱟᱹᱱᱩᱜ ᱟᱱᱟ ᱴᱟᱭᱤᱢ ᱫᱚ᱾ ᱛᱟᱨᱯᱚᱨᱮ ᱚᱱᱟ ᱥᱟᱶᱛᱮ ᱱᱚᱣᱟ ᱦᱩᱭᱱᱟ ᱫᱷᱮᱭᱟᱱ ᱮᱢ ᱨᱮᱭᱟᱜ ᱠᱟᱛᱷᱟ᱾ ᱛᱟᱨᱯᱚᱨᱮ ᱨᱟᱱ ᱦᱚᱸ ᱡᱩᱫᱤ ᱢᱤᱫ ᱦᱚᱲᱮᱢ ᱡᱚᱢ ᱦᱚᱪᱚᱭᱟ, ᱢᱮᱱᱟ ᱟᱹᱰᱤ ᱦᱮᱣᱮᱨ ᱜᱮᱭᱟ, ᱢᱮᱱᱟ ᱱᱚᱣᱟ ᱥᱚᱭᱤᱧ ᱠᱟᱱᱟ ᱨᱟᱱ, ᱢᱮᱱᱟ ᱱᱚᱣᱟ ᱨᱟᱱ, ᱩᱱᱟᱹᱜ ᱰᱷᱮᱨ ᱨᱟᱱ ᱠᱚ ᱡᱚᱢ ᱦᱚᱪᱚᱧ ᱠᱟᱱᱟ᱾ ᱟᱨᱮ ᱵᱷᱟᱞᱟ, ᱩᱱᱟᱹᱜ ᱰᱷᱮᱨ ᱯᱟᱹᱨᱣᱟᱹ ᱧᱩ ᱵᱟᱠᱷᱨᱟ ᱠᱚ ᱨᱮᱵᱮᱱ ᱠᱟᱱᱟ ᱦᱚᱲ᱾ ᱢᱟᱱᱮ ᱯᱟᱹᱨᱣᱟᱹ ᱧᱩ ᱧᱩ ᱛᱮᱠᱚ ᱨᱮᱸᱜᱷᱟ ᱪᱟᱵᱟ ᱩᱛᱟᱹᱨᱚᱜ ᱠᱟᱱᱟ, ᱜᱚᱡ ᱩᱛᱟᱹᱨᱚᱜ ᱠᱟᱱᱟ ᱠᱚ, ᱥᱟᱹᱦᱤᱫ ᱩᱛᱟᱹᱨᱚᱜ ᱠᱟᱱᱟ ᱠᱚ᱾ ᱡᱟᱦᱟᱸ ᱞᱮᱠᱟ ᱟᱵᱚᱨᱮᱱ ᱢᱟᱱᱮ ᱟᱨᱢᱤ ᱠᱚ, ᱱᱚᱣᱟ ᱫᱚ ᱱᱚᱣᱟ ᱥᱟᱞᱟᱜ ᱥᱤᱢᱤᱞᱟᱨ ᱴᱟᱭᱤᱯ ᱪᱮᱯᱴᱟᱨ ᱠᱟᱱᱟ᱾ ᱢᱤᱫᱴᱤᱡ ᱥᱚᱨᱦᱚᱫ ᱨᱮ, ᱥᱤᱢᱟ ᱨᱮ, ᱢᱟᱱᱮ ᱞᱟᱹᱲᱦᱟᱹᱭ ᱵᱟᱠᱷᱨᱟᱭ ᱪᱟᱞᱟᱜᱼᱟ ᱫᱩᱥᱢᱟᱱ ᱠᱚ ᱥᱟᱞᱟᱜ᱾ ᱮᱠᱞᱟ ᱵᱟᱭ ᱪᱟᱞᱟᱜᱼᱟ, ᱥᱟᱶᱛᱮ ᱟᱹᱰᱤ ᱦᱚᱲ ᱠᱚ ᱪᱟᱞᱟᱜᱼᱟ ᱟᱨ ᱚᱸᱰᱮ ᱠᱚ ᱞᱟᱹᱲᱦᱟᱹᱭᱟ᱾ ᱞᱟᱹᱲᱦᱟᱹᱭ ᱠᱟᱛᱮ ᱛᱟᱨᱟ ᱫᱚ ᱛᱟᱵᱚ ᱠᱚ ᱥᱟᱹᱦᱤᱫᱚᱜᱼᱟ, ᱦᱮᱸ ᱪᱮ᱾ ᱴᱷᱤᱠ ᱱᱚᱣᱟ ᱨᱮᱱᱟᱜ equal type, similar type cases ᱚᱱᱟ ᱯᱟᱹᱨᱣᱟᱹ ᱧᱩ ᱨᱮᱦᱚᱸ ᱴᱷᱤᱠᱟ᱾ ᱢᱤᱫ ᱦᱚᱲ ᱮᱠᱞᱟ ᱯᱟᱹᱨᱣᱟᱹ ᱵᱟᱭ ᱧᱩᱭᱟ, ᱚᱸᱰᱮ ᱢᱟᱱᱮ ᱟᱡ ᱨᱮᱱ ᱯᱷੌᱡᱤ ᱫᱚᱨᱠᱟᱨ ᱟᱠᱚᱣᱟ᱾ ᱟᱹᱰᱤ ᱦᱚᱲᱮ ᱜᱟᱛᱮ ᱠᱚᱣᱟ ᱯᱟᱹᱨᱣᱟᱹ ᱧᱩ, ᱟᱨ ᱚᱱᱟ ᱵᱷᱤᱛᱤᱨ ᱨᱮ ᱧᱩ ᱱᱚᱝᱠᱟ ᱠᱚ ᱧᱩᱭᱟ, ᱚᱱᱟ ᱨᱮᱱᱟᱜ ᱞᱤᱢᱤᱴᱮᱥᱚᱱ ᱵᱟᱹᱱᱩᱜ ᱟᱹᱱᱤᱡ᱾ ᱡᱟᱦᱟᱸ ᱛᱤᱱᱟᱹᱜ ᱡᱩᱫᱤ ᱢᱤᱫ ᱦᱚᱲ ᱪᱟᱨ ᱡᱚᱱ ᱠᱚ ᱧᱩᱭᱟ, ᱱᱚᱰᱮ ᱢᱤᱫ ᱦᱚᱲ ᱡᱩᱫᱤ ᱧᱩ ᱧᱩ ᱛᱮ ᱢᱤᱫ ᱦᱚᱲ ᱠᱚ ᱠᱚᱢ ᱠᱮᱫᱟ, ᱮᱱᱠᱷᱟᱱ ᱩᱱᱤ ᱟᱹᱰᱤ ᱢᱟᱨᱟᱝ ᱟᱹᱲᱤᱥᱮ ᱵᱩᱡᱷᱟᱹᱣᱟ ᱡᱮ ᱢᱟᱱᱮ, ᱦᱮᱸ, ᱥᱟᱞᱟ ᱤᱧ ᱫᱚ ᱱᱚᱰᱮ ᱢᱤᱫᱴᱤᱡ ᱤᱡᱽᱡᱚᱛ ᱛᱤᱧ ᱵᱟᱹᱱᱩᱜ ᱟᱱᱟ, ᱤᱧᱟᱹᱜ ᱤᱡᱽᱡᱚᱛ ᱰᱟᱣᱩᱱ ᱮᱱᱟ, ᱚᱸᱰᱮ ᱡᱚᱛᱚ ᱦᱚᱲ ᱠᱚ ᱧᱩ ᱠᱮᱜᱼᱟ, ᱤᱧ ᱫᱚᱠᱚ ᱮᱲᱮ ᱠᱤᱫᱤᱧᱟ, ᱤᱧ ᱫᱚ ᱵᱟᱠᱚ ᱮᱢ ᱴᱷᱤᱠ ᱟᱹᱫᱤᱧᱟ᱾ ᱢᱟᱱᱮ ᱢᱚᱱᱮ ᱨᱮ ᱛᱟᱭ ᱟᱹᱰᱤ ᱠᱚᱥᱴᱚ ᱟᱨ ᱵᱮᱥ ᱵᱟᱭ ᱵᱩᱡᱷᱟᱹᱣ ᱞᱮᱫᱟ᱾ ᱛᱚ ᱡᱩᱫᱤ ᱱᱚᱣᱟ ᱚᱞᱴᱟᱨᱱᱮᱴᱞᱤ ᱡᱩᱫᱤ ᱟᱨ ᱢᱤᱫᱴᱤᱡ ᱥᱟᱞᱟᱜ ᱮᱢ ᱠᱚᱱᱥᱤᱰᱟᱨᱟ, ᱨᱟᱱ ᱡᱚᱢ ᱨᱮ ᱱᱚᱝᱠᱟ ᱜᱮ ᱚᱱᱠᱟ ᱦᱩᱱᱟᱹᱝ ᱠᱚ ᱵᱩᱡᱷᱟᱹᱣᱟ, ᱦᱮᱴ, ᱤᱧ ᱫᱚ ᱵᱮᱥ ᱨᱟᱱ ᱵᱟᱠᱚ ᱮᱢᱟᱫᱤᱧᱟ, ᱥᱚᱯᱷᱤᱥᱤᱭᱮᱱᱴ ᱨᱟᱱ ᱵᱟᱠᱚ ᱮᱢᱟᱫᱤᱧᱟ᱾ ᱨᱟᱱ ᱡᱚᱢ ᱨᱮᱫᱚ ᱱᱚᱣᱟ ᱦᱩᱭᱩᱜ ᱠᱟᱱᱟ, ᱦᱮᱴ, ᱤᱧ ᱟᱹᱰᱤ ᱫᱤᱱ ᱡᱚᱢ ᱯᱟᱲᱟᱣᱟᱹᱧ ᱠᱟᱱᱟ ᱨᱟᱱ, ᱛᱤᱱᱟᱹᱜ ᱫᱤᱱᱤᱧ ᱡᱚᱢᱟ? ᱤᱧ ᱱᱩᱱᱟᱹᱜ ᱰᱷᱮᱨ ᱨᱟᱱ ᱠᱚᱫᱚ ᱵᱟᱹᱧ ᱡᱚᱡᱚᱢᱟ, ᱩᱱᱟᱹᱜ ᱰᱷᱮᱨ ᱨᱟᱱᱤᱧ ᱡᱚᱢᱟ? ᱟᱨᱮ ᱵᱟᱵᱟ, ᱨᱟᱱᱮ ᱡᱚᱢᱟ, ᱛᱤᱱᱟᱹᱜ ᱮ ᱡᱚᱢᱟ? ᱱᱤᱱᱟᱹᱜ ᱜᱟᱱᱮ ᱡᱚᱢᱟ, ᱱᱤᱱᱟᱹᱜ ᱜᱟᱱᱮ ᱡᱚᱢᱟ, ᱱᱤᱱᱟᱹᱜ ᱜᱟᱱ ᱢᱟ ᱵᱟᱭ ᱡᱚᱢᱟ ᱪᱮ ᱨᱟᱱ ᱢᱟ᱾ ᱮᱱ ᱨᱮᱦᱚᱸ ᱩᱱᱤ ᱢᱟᱱᱮ ᱟᱹᱣᱨᱤ ᱠᱷᱚᱱ ᱜᱮ ᱥᱚᱭᱟ ᱨᱟᱱ ᱵᱟᱭ ᱡᱚᱢ ᱥᱟᱱᱟᱭᱟ, ᱪᱷᱚᱲᱚ ᱱᱚᱣᱟ, ᱪᱷᱚᱲᱚ ᱱᱚᱣᱟ ᱛᱩᱞᱩᱡ ᱛᱮ ᱪᱚᱞᱚ ᱟᱵᱚᱣᱟᱜ ᱢᱮᱰᱤᱠᱮᱞ ᱥᱟᱭᱮᱱᱥ ᱱᱚᱣᱟ ᱫᱚ ᱨᱤᱭᱮᱞ ᱪᱤᱡᱽ ᱠᱟᱱᱟ᱾ ᱚᱠᱚᱭ ᱠᱚᱢᱮᱱᱴ ᱪᱮ ᱚᱠᱚᱭ ᱢᱤᱫᱴᱤᱡ ᱵᱮᱰ ᱠᱚᱢᱮᱱᱴ ᱫᱚ ᱵᱟᱝ ᱠᱟᱱᱟ᱾ ᱟᱵᱚ ᱢᱮᱰᱤᱠᱮᱞ ᱥᱟᱭᱮᱱᱥ ᱱᱩᱱᱟᱹᱜ ᱰᱮᱵᱷᱞᱚᱯᱢᱮᱱᱴ ᱠᱮᱜᱼᱟ, ᱩᱱᱟᱹᱜ ᱮ ᱰᱮᱵᱷᱞᱚᱯ ᱟᱠᱟᱫ, ᱰᱮᱵᱷᱞᱚᱯᱢᱮᱱᱴ ᱫᱚ ᱵᱟᱝ, ᱩᱱᱟᱹᱜ ᱮ ᱰᱮᱵᱷᱞᱚᱯ ᱟᱠᱟᱫ ᱪᱮ ᱰᱟᱠᱛᱟᱨ ᱠᱚ ᱛᱟᱵᱚ ᱯᱩᱨᱟᱹ ᱠᱚ ᱮᱰᱵᱷᱟᱱᱥ ᱪᱟᱵᱟᱭᱮᱱᱟ᱾ ᱢᱟᱱᱮ 100-200 ᱦᱚᱲ ᱯᱮᱥᱮᱱᱴ ᱞᱟᱭᱤᱱ ᱠᱟᱠᱚ ᱢᱮ ᱱᱚᱝᱠᱟᱛᱮ, ᱟᱨ ᱢᱤᱫᱴᱤᱡ ᱯᱮᱥᱮᱱᱴ ᱩᱱᱟᱹᱜ ᱮᱰᱵᱷᱟᱱᱥ, 5 ᱢᱤᱱᱤᱴ ᱨᱮ ᱰᱟᱭᱜᱱᱳᱥ, 5 ᱢᱤᱱᱤᱴ ᱨᱮ ᱧᱮᱞ ᱜᱚᱫᱚᱜᱼᱟ, ᱦᱚᱸ ᱱᱚᱝᱠᱟ ᱠᱟᱱᱟ, ᱦᱟᱱᱠᱟ ᱠᱟᱱᱟ, ᱨᱟᱱ ᱚᱞ ᱜᱚᱫ ᱠᱟᱜ ᱢᱮ, ᱵᱟᱥ ᱪᱟᱞᱟᱣ ᱮᱱᱟ, ᱨᱟᱱᱮ ᱠᱤᱨᱤᱧ ᱠᱮᱜᱼᱟ, ᱪᱟᱞᱟᱣ ᱮᱱᱟ, ᱪᱟᱵᱟᱭᱮᱱᱟ᱾ 5 ᱢᱤᱱᱤᱴ ᱨᱮ ᱟᱡᱟᱜ ᱡᱤᱱᱫᱮᱜᱤ ᱨᱮᱱᱟᱜ ᱠᱟᱹᱭ ᱠᱩᱲᱟᱹᱭ 5 ᱢᱤᱱᱤᱴ ᱨᱮ ᱣᱟᱥ ᱟᱣᱩᱴ᱾ ᱢᱟᱱᱮ ᱟᱵᱚᱣᱟᱜ ᱰᱤᱡᱤᱡᱽ ᱪᱮᱫ ᱠᱚᱛᱮ ᱦᱩᱭᱩᱜᱼᱟ? ᱨᱚᱝ ᱞᱤᱵᱷᱤᱝ ᱥᱴᱟᱭᱤᱞ ᱛᱮ ᱦᱩᱭᱩᱜᱼᱟ, ᱨᱚᱝ ᱯᱷᱩᱰᱤᱝ ᱛᱮ ᱦᱩᱭᱩᱜᱼᱟ, ᱦᱮᱸ ᱥᱮ? ᱡᱟᱦᱟᱸ ᱠᱚ ᱢᱮᱱᱟ ᱟᱦᱟᱨ ᱟᱨ ᱵᱤᱦᱟᱨ᱾ ᱟᱦᱟᱨ ᱢᱟᱱᱮ ᱫᱚ ᱡᱚᱢ ᱡᱤᱱᱤᱥ, ᱵᱟᱹᱲᱤᱡ ᱡᱚᱢ ᱡᱤᱱᱤᱥ ᱛᱮ, ᱟᱨ ᱵᱟᱹᱲᱤᱡ ᱡᱟᱭᱜᱟ ᱨᱮ ᱛᱟᱦᱮᱱ, ᱚᱱᱟ ᱫᱚ ᱵᱤᱦᱟᱨ ᱠᱚ ᱢᱮᱛᱟᱜ ᱠᱟᱱᱟ᱾ ᱞᱤᱵᱷᱤᱝ ᱥᱴᱟᱭᱤᱞ ᱨᱚᱝ ᱛᱟᱦᱮᱱᱟ, ᱯᱷᱩᱰᱤᱝ ᱨᱚᱝ ᱛᱟᱦᱮᱱᱟ, ᱟᱨᱦᱚᱸ ᱩᱱᱤᱭᱟᱜ ᱮᱠᱴᱤᱵᱷᱤᱴᱤ, ᱟᱡᱟᱜ ᱡᱤᱵᱚᱱ ᱨᱮᱱᱟᱜ ᱠᱟᱨᱡᱚᱠᱚᱞᱟᱯ, ᱡᱟᱦᱟᱸ ᱪᱟᱹᱞᱤ ᱪᱚᱞᱚᱱ ᱨᱮ ᱛᱟᱭ, ᱨᱟᱹᱜᱤ ᱨᱮ ᱛᱟᱦᱮᱱ ᱠᱟᱱᱟ ᱞᱮᱛᱟᱲ, ᱪᱮ ᱨᱟᱹᱥᱠᱟᱹ ᱨᱮ ᱛᱟᱦᱮᱱ ᱠᱟᱱᱟ ᱞᱮᱛᱟᱲ, ᱪᱮ ᱡᱚᱢ ᱧᱩᱭ ᱰᱷᱤᱞᱟᱹᱣᱮᱫᱼᱟ, ᱪᱮ ᱯᱟᱹᱨᱣᱟᱹ ᱧᱩ ᱨᱮ ᱛᱟᱦᱮᱱ ᱠᱟᱱᱟ, ᱪᱮ ᱮᱠᱥᱮᱥ ᱥᱮᱠᱥᱩᱣᱟᱞ ᱤᱱᱰᱟᱞᱡᱮᱱᱥ ᱨᱮ ᱛᱟᱦᱮᱱ ᱠᱟᱱᱟ, ᱪᱮ ᱪᱮᱫ ᱨᱚᱝ ᱮᱠᱴᱤᱵᱷᱤᱴᱤᱡᱽ ᱨᱮ ᱛᱟᱦᱮᱱ ᱠᱟᱱᱟ, ᱰᱮ ᱴᱩ ᱰᱮ, ᱢᱟᱱᱮ ᱰᱮ ᱵᱟᱭ ᱰᱮ, ᱢᱟᱱᱮ ᱫᱤᱱ ᱜᱮ ᱪᱮ ᱚᱱᱟ ᱫᱚ, ᱚᱱᱟ ᱪᱤᱡᱽ ᱟᱵᱚ 5 ᱢᱤᱱᱤᱴ ᱨᱮ ᱢᱤᱫ ᱦᱚᱲᱮ ᱰᱟᱭᱜᱱᱳᱥᱤᱥ ᱜᱚᱫ ᱠᱟᱜᱼᱟ, ᱠᱷᱟᱹᱞᱤ ᱡᱟᱦᱟᱸ ᱛᱤᱱᱟᱹᱜ ᱜᱮ ᱞᱟᱭᱤᱯᱷ ᱨᱮ ᱟᱵᱚ ᱵᱚ ᱵᱷᱩᱞ ᱠᱟᱜ, ᱟᱵᱚ ᱱᱩᱱᱟᱹᱜ ᱵᱚ, ᱢᱟᱱᱮ, ᱯᱟᱹᱪᱷᱞᱟᱹ ᱪᱟᱵᱟ ᱟᱠᱟᱱᱟ᱾ ᱚᱠᱟ ᱵᱚ ᱡᱚᱢᱟ, ᱚᱠᱟ ᱵᱟᱵᱚ ᱡᱚᱢᱟ, ᱚᱠᱟ ᱵᱟᱨᱚᱱ ᱞᱟᱹᱠᱛᱤᱜ ᱠᱟᱱᱟ, ᱚᱠᱟ ᱵᱟᱝ ᱵᱟᱨᱚᱱ ᱞᱟᱹᱠᱛᱤᱜ ᱠᱟᱱᱟ, ᱚᱱᱟ ᱡᱟᱠᱮᱛ ᱵᱚ ᱠᱚᱱᱯᱷᱤᱭᱩᱡᱽ ᱪᱟᱵᱟ ᱟᱠᱟᱱᱟ᱾ ᱱᱩᱱᱟᱹᱜ ᱰᱷᱮᱨ ᱥᱟᱭᱮᱱᱥ ᱰᱮᱵᱷᱞᱚᱯ ᱠᱮᱜᱼᱟ ᱛᱟᱵᱚ, ᱩᱱᱟᱹᱜ ᱵᱚ ᱯᱟᱲᱦᱟᱣ ᱟᱠᱟᱱᱟ, ᱮᱱᱴᱤᱵᱟᱭᱳᱴᱤᱠ ᱚᱰᱚᱠ ᱮᱱᱟ, ᱢᱟᱱᱮ ᱟᱵᱚᱣᱟᱜ ᱥᱚᱞᱩᱥᱚᱱ ᱦᱩᱭ ᱪᱟᱵᱟᱭᱮᱱᱟ᱾ ᱢᱟᱱᱮ ᱤᱧ ᱫᱚ ᱮᱱᱴᱤᱵᱟᱭᱳᱴᱤᱠ ᱮᱜᱮᱱᱥᱴ ᱫᱚ ᱵᱟᱹᱧ ᱪᱟᱞᱟᱜ ᱠᱟᱱᱟ, ᱢᱤᱫᱴᱤᱡ ᱠᱟᱛᱷᱟ ᱨᱮᱱᱟᱜ ᱠᱟᱛᱷᱟ᱾ ᱩᱱᱟᱹᱜ ᱵᱚ ᱥᱩᱵᱤᱫᱷᱟᱭᱮᱱᱟ ᱡᱮ ᱩᱱᱟᱹᱜ ᱫᱤᱱ ᱠᱷᱚᱱᱟᱜ ᱟᱢ ᱮᱠᱴᱤᱵᱷᱤᱴᱤ ᱛᱟᱢ ᱨᱚᱝ ᱛᱟᱦᱮᱱᱟ, ᱞᱤᱵᱷᱤᱝ ᱥᱴᱟᱭᱤᱞ ᱨᱚᱝ, ᱡᱚᱢ ᱧᱩ ᱨᱚᱝ, ᱡᱚᱛᱚᱣᱟᱜ ᱨᱚᱝ, ᱠᱤᱱᱛᱩ ᱢᱤᱫᱴᱤᱡ ᱴᱮᱵᱞᱮᱴ ᱮ ᱚᱞ ᱜᱚᱫ ᱟᱢᱟ, ᱥᱟᱸᱜᱮ ᱨᱟᱱ ᱵᱟᱝ ᱡᱚᱢ ᱛᱮ ᱢᱤᱫᱴᱤᱡ ᱴᱮᱵᱞᱮᱴ ᱛᱮᱜᱮ ᱵᱟᱥ ᱡᱚᱢ ᱠᱮᱫ ᱠᱷᱟᱱᱮᱢ ᱟᱢ, ᱢᱟᱱᱮ ᱚᱱᱟ ᱛᱮᱜᱮ ᱛᱟᱢ ᱥᱚᱞᱩᱥᱚᱱ ᱦᱩᱭᱩᱜᱼᱟ᱾ ᱢᱤᱫᱴᱤᱡ ᱴᱮᱵᱞᱮᱴ 5 ᱢᱤᱱᱤᱴᱥ ᱨᱮᱱᱟᱜ ᱰᱟᱭᱜᱱᱳᱥᱤᱥ, ᱥᱚ ᱮᱠᱥᱯᱟᱨᱴ, ᱵᱷᱮᱨᱤ ᱮᱠᱥᱯᱟᱨᱴ, ᱮᱠᱥᱯᱟᱨᱴᱞᱤ 5 ᱢᱤᱱᱤᱴ ᱨᱮ ᱰᱟᱭᱜᱱᱳᱥᱤᱥᱚᱜᱼᱟ᱾ ᱟᱨ ᱢᱤᱫᱴᱤᱡ ᱴᱮᱵᱞᱮᱴ ᱩᱯᱚᱨᱮ ᱰᱤᱯᱮᱱᱰ ᱟᱵᱚ ᱦᱳᱞ ᱞᱟᱭᱤᱯᱷ ᱨᱮᱱᱟᱜ, ᱢᱟᱱᱮ, ᱨᱚᱝ ᱥᱤᱥᱴᱮᱢ ᱛᱟᱵᱚ, ᱛᱤᱱᱟᱹᱜ ᱥᱟᱭᱮᱱᱥ ᱛᱟᱵᱚ ᱰᱮᱵᱷᱞᱚᱯ ᱪᱟᱵᱟ ᱠᱮᱫᱟ᱾ ᱛᱟᱨᱯᱚᱨᱮ, ᱢᱟᱱᱮ, ᱚᱸᱰᱮ ᱪᱮᱫ ᱪᱤᱠᱟᱹ ᱟᱠᱟᱱᱟ, ᱡᱟᱦᱟᱸ ᱨᱮ ᱢᱤᱫᱴᱤᱡ ᱡᱟᱭᱜᱟ ᱨᱮ ᱞᱚᱝ ᱴᱟᱭᱤᱢ ᱱᱚᱰᱮ ᱰᱟᱭᱜᱱᱳᱥᱤᱥ ᱠᱚ, ᱢᱟᱱᱮ, ᱢᱤᱫᱴᱤᱡ ᱯᱮᱥᱮᱱᱴ ᱢᱟᱱ ᱞᱤᱭᱟ ᱡᱮ ᱩᱱᱤ ᱱᱚᱝᱠᱟᱭ ᱥᱤᱥᱴᱮᱢᱟ ᱡᱮ ᱤᱧ ᱫᱚ ᱵᱮᱥᱤ ᱞᱟᱭᱤᱱ ᱟᱠᱟᱫ ᱠᱚ ᱯᱮᱥᱮᱱᱴ ᱠᱚ ᱛᱟᱦᱮᱱ ᱢᱟ, ᱚᱱᱟ ᱫᱚ ᱵᱟᱝ, ᱯᱮᱭᱟ ᱜᱟᱱ ᱯᱮᱥᱮᱱᱴ ᱤᱧ ᱧᱮᱞ ᱠᱚᱣᱟ, ᱮᱱᱠᱷᱟᱱ ᱢᱟ ᱟᱵᱚᱣᱟᱜ ᱟᱭ ᱤᱱᱠᱚᱢ ᱛᱟᱵᱚ ᱠᱚᱢᱚᱜ ᱠᱟᱱᱟ᱾ ᱛᱟᱨᱯᱚᱨᱮ ᱢᱤᱫᱴᱤᱡ ᱯᱮᱥᱮᱱᱴ 3 ᱜᱷᱚᱱᱴᱟ ᱜᱟᱱ ᱴᱟᱭᱤᱢ ᱤᱧ ᱮᱢᱟ᱾ ᱟᱨᱮ, ᱯᱮᱥᱮᱱᱴ 3 ᱜᱷᱚᱱᱴᱟ ᱴᱟᱭᱤᱢ ᱪᱮᱫ ᱮᱢ ᱮᱢᱟ ᱠᱚᱣᱟ? ᱯᱮᱥᱮᱱᱴ ᱠᱚᱣᱟᱜ ᱦᱚᱸ ᱴᱟᱭᱤᱢ ᱵᱟᱹᱱᱩᱜ ᱟᱱᱟ ᱛᱟᱠᱚ᱾ ᱩᱱᱟᱹᱜ ᱜᱷᱟᱹᱲᱤᱡ ᱞᱟᱜᱟᱜᱼᱟ, ᱱᱩᱭ ᱵᱮᱥᱤ ᱜᱷᱟᱹᱲᱤᱡ ᱞᱟᱜᱟᱜᱼᱟ, ᱢᱟᱱᱮ ᱱᱩᱭ ᱵᱟᱭ ᱵᱟᱲᱟᱭᱟ, ᱴᱨᱤᱴᱢᱮᱱᱴ ᱜᱮ ᱵᱟᱭ ᱵᱟᱲᱟᱭᱟ᱾ ᱴᱨᱤᱴᱢᱮᱱᱴ ᱫᱚ ᱚᱠᱟ ᱞᱮᱠᱟᱱᱟᱜ ᱪᱤᱡᱽ ᱠᱚ ᱢᱮᱛᱟᱜᱼᱟ? ᱴᱨᱤᱴᱢᱮᱱᱴ ᱢᱟᱱᱮ ᱛᱚ ᱱᱚᱣᱟ ᱞᱟᱭᱤᱱ ᱠᱚ ᱮᱢᱟ ᱠᱚ ᱯᱮᱥᱮᱱᱴ 100-200, ᱟᱨ 5 ᱢᱤᱱᱤᱴ ᱨᱮ ᱮᱠᱫᱚᱢ ᱰᱟᱭᱜᱱᱳᱥᱤᱥ ᱦᱩᱭᱩᱜ ᱢᱟ, ᱟᱨ ᱢᱤᱫᱴᱤᱡ ᱵᱟᱨᱭᱟ ᱴᱮᱵᱞᱮᱴ ᱚᱞ ᱟᱛᱮ ᱮᱵᱷᱨᱤ ᱥᱚᱞᱩᱥᱚᱱ ᱠᱚᱢᱯᱞᱤᱴ ᱮᱱᱟ, ᱢᱟᱱᱮ one tablet for all problems, 5 minutes for all disease, ᱚᱱᱠᱟ ᱠᱟᱱᱟ ᱥᱮ᱾ ᱱᱚᱣᱟ ᱠᱚ ᱦᱩᱭᱩᱜ ᱠᱟᱱᱟ᱾ ᱛᱟᱨᱯᱚᱨᱮ ᱟᱨ ᱢᱮᱰᱤᱠᱮᱞ ᱴᱨᱤᱴᱢᱮᱱᱴ ᱥᱤᱥᱴᱮᱢ ᱯᱷᱮᱞᱚᱜ ᱨᱮᱱᱟᱜ ᱴᱟᱭᱤᱢ ᱱᱟ ᱰᱚᱠᱴᱚᱨ ᱮᱢ ᱥᱟᱱᱟᱭᱮ ᱠᱟᱱᱟ ᱯᱮᱥᱮᱱᱴ ᱠᱮ, ᱱᱟ ᱯᱮᱥᱮᱱᱴ ᱮᱢᱟᱭ ᱠᱟᱱᱟ ᱰᱚᱠᱴᱚᱨ ᱠᱮ, ᱚᱱᱟ ᱯᱨᱚᱵᱞᱮᱢ ᱦᱩᱭᱩᱜ ᱠᱟᱱᱟ᱾ ᱛᱟᱨᱯᱚᱨᱮ ᱡᱩᱫᱤ ᱢᱤᱫᱴᱤᱡ ᱱᱤᱛᱚᱜ ᱢᱟ ᱱᱚᱝᱠᱟᱜ ᱠᱟᱱᱟ ᱡᱮ, ᱢᱟᱱᱮ, ᱦᱚᱲ ᱱᱚᱣᱟ ᱴᱟᱭᱤᱢ ᱵᱚ ᱛᱮᱭᱟᱨ ᱮᱱᱟ, ᱠᱳᱣᱟᱞᱤᱯᱷᱤᱠᱮᱥᱚᱱ, ᱚᱠᱚᱭ ᱰᱚᱠᱴᱚᱨ ᱛᱤᱱᱟᱹᱜ ᱠᱳᱣᱟᱞᱤᱯᱷᱤᱠᱮᱥᱚᱱ, ᱚᱠᱟ ᱞᱚᱱᱰᱚᱱ ᱠᱚᱨᱮ ᱠᱷᱚᱱ ᱪᱮᱫ ᱪᱚᱝ ᱚᱞ ᱠᱚᱜᱼᱟ, ᱥᱟᱨᱴᱤᱯᱷᱟᱭᱤᱰ ᱟᱠᱟᱱᱟ, ᱪᱤᱠᱟᱹ ᱟᱠᱟᱱᱟ, ᱮᱱᱠᱷᱟᱱ ᱩᱱᱤ ᱩᱯᱨᱮ ᱟᱹᱰᱤ ᱦᱚᱲᱟᱜ ᱛᱟᱵᱚ, ᱢᱟᱱᱮ, ᱩᱱᱤ ᱩᱯᱨᱮ ᱫᱟᱹᱲ ᱪᱟᱞᱟᱜ ᱨᱮᱭᱟᱜ ᱛᱟᱦᱮᱱ ᱠᱟᱱᱟ, ᱦᱮᱸ ᱪᱮ? ᱛᱚ ᱰᱚᱠᱴᱚᱨ ᱚᱠᱚᱭ ᱥᱟᱞᱟᱜ ᱚᱠᱟ ᱞᱮᱠᱟᱭ ᱰᱟᱭᱜᱱᱳᱥ ᱠᱮᱜᱼᱟ, ᱨᱚᱝ ᱮ ᱰᱟᱭᱜᱱᱳᱥ ᱠᱮᱜᱼᱟ, ᱨᱟᱭᱤᱴ ᱮ ᱰᱟᱭᱜᱱᱳᱥ ᱠᱮᱜᱼᱟ, ᱪᱮᱫ ᱮ ᱪᱤᱠᱟᱹ ᱠᱮᱜᱼᱟ, ᱚᱠᱟ ᱞᱮᱠᱟᱭ ᱵᱤᱦᱮᱵᱽ ᱠᱮᱜᱼᱟ 5 ᱢᱤᱱᱤᱴᱥ ᱨᱮ, ᱚᱱᱟ ᱦᱚᱸ ᱠᱩᱥᱤ ᱜᱮ ᱵᱩᱡᱷᱟᱹᱜ ᱠᱟᱱᱟ᱾ ᱟᱨ ᱵᱟᱝᱠᱷᱟᱱ ᱩᱱᱤ ᱱᱚᱰᱮ ᱚᱞ ᱠᱟᱜᱼᱟᱭ, "ᱠᱤᱯ ᱥᱟᱭᱞᱮᱱᱥ", ᱢᱟᱱᱮ, "No question, your question should be limited, very less, ᱠᱚᱢ ᱨᱚᱲ ᱠᱩᱞᱤᱭᱤᱧ ᱢᱮ, ᱤᱧ ᱧᱮᱞ ᱠᱤᱫᱟᱹᱧ, ᱚᱞ ᱠᱟᱛᱮᱧ ᱵᱷᱮᱡᱟ ᱠᱟᱜ ᱢᱮ, ᱪᱟᱵᱟᱭᱮᱱᱟ᱾" ᱟᱨ ᱮᱥᱟ ᱱᱚᱝᱠᱟ ᱪᱟᱹᱞᱩ ᱠᱚᱜ ᱠᱟᱱᱟ᱾ ᱟᱨ ᱛᱟᱨᱯᱚᱨᱮ ᱪᱮᱫ ᱪᱤᱠᱟᱹᱭᱮᱱᱟ? ᱢᱟᱨᱟᱝ ᱢᱟᱨᱟᱝ ᱰᱤᱡᱤᱡᱽ ᱨᱮᱦᱚᱸ ᱱᱚᱝᱠᱟ ᱦᱩᱭᱩᱜ ᱠᱟᱱᱟ᱾ ᱢᱤᱫᱴᱤᱡ ᱯᱮᱥᱮᱱᱴ ᱱᱚᱰᱮ ᱯᱨᱟᱭᱢᱟᱨᱤ ᱦᱮᱞᱛᱷ ᱥᱮᱱᱴᱟᱨ ᱨᱮ, ᱠᱚᱢᱤᱭᱩᱱᱤᱴᱤ ᱦᱮᱞᱛᱷ ᱥᱮᱱᱴᱟᱨ ᱨᱮ ᱴᱨᱤᱴᱢᱮᱱᱴ ᱮᱱᱟ, ᱱᱚᱰᱮ ᱠᱷᱚᱱ ᱨᱮᱯᱷᱟᱨᱮᱱᱥ ᱦᱩᱭᱱᱟ ᱟᱨ ᱠᱟᱹᱴᱤᱡ, ᱢᱟᱱᱮ, ᱥᱚᱵ ᱰᱤᱵᱷᱤᱡᱚᱱᱟᱞ ᱦᱚᱥᱯᱤᱴᱟᱞ ᱨᱮ, ᱛᱟᱨᱯᱚᱨᱮ ᱦᱮᱰ ᱠᱣᱟᱨᱴᱟᱨ ᱨᱮ, ᱛᱟᱨᱯᱚᱨᱮ ᱦᱟᱱᱛᱮ ᱢᱮᱱᱟᱜ ᱜᱮᱭᱟ ᱢᱟᱨᱟᱝ ᱢᱟᱨᱟᱝ ᱨᱤᱥᱟᱨᱪ ᱥᱮᱱᱴᱟᱨ ᱥᱮᱫ ᱠᱚ ᱵᱷᱮᱡᱟ ᱤᱫᱤᱭᱟ᱾ ᱟᱨ ᱡᱚᱛᱚ ᱴᱨᱤᱴᱢᱮᱱᱴ ᱵᱟᱠᱷᱨᱟ ᱢᱟ ᱚᱯᱟᱨᱮᱥᱚᱱ ᱢᱟ ᱵᱟᱭ ᱦᱩᱭᱩᱜ ᱠᱟᱱᱟ, ᱪᱮ ᱥᱟᱨᱡᱟᱨᱤ ᱵᱟᱭ ᱦᱩᱭᱩᱜ ᱠᱟᱱᱟ, ᱪᱮ ᱱᱚᱰᱮ ᱥᱟᱨᱡᱤᱠᱟᱞ ᱤᱠᱣᱤᱯᱢᱮᱱᱴ ᱵᱟᱹᱱᱩᱜ ᱟᱱᱟᱝ, ᱦᱟᱱᱛᱮ ᱨᱮᱦᱚᱸ ᱤᱫᱤᱭ ᱯᱮ, ᱦᱟᱹᱱᱤ ᱴᱷᱮᱱ ᱢᱮᱱᱟᱜᱼᱟ᱾ ᱡᱚᱛᱚ ᱢᱮᱰᱤᱥᱤᱱ ᱛᱮ ᱴᱨᱤᱴᱢᱮᱱᱴᱚᱜ ᱨᱮᱦᱚᱸ ᱱᱮᱛᱟᱨ ᱡᱚᱛᱚ ᱚᱱᱞᱟᱭᱤᱱ ᱜᱮᱭᱟ, ᱢᱮᱰᱤᱥᱤᱱ ᱦᱚᱸ ᱧᱟᱢᱚᱜ ᱠᱟᱱᱟ ᱚᱱᱞᱟᱭᱤᱱ ᱛᱮ, ᱟᱨ ᱢᱟᱱᱮ ᱱᱚᱞᱮᱡᱽ ᱦᱚᱸ ᱡᱚᱛᱚᱣᱟᱜ ᱧᱟᱢᱚᱜ ᱠᱟᱱᱟ ᱱᱮᱛᱟᱨ᱾ ᱩᱱᱟᱹᱜ ᱱᱚᱣᱟ ᱤᱭᱟᱹ ᱠᱚ ᱛᱟᱵᱚ ᱱᱮᱛᱟᱨ ᱫᱚ ᱚᱞᱚᱜ ᱫᱚ ᱠᱚᱥᱴᱚ ᱫᱚ ᱵᱟᱝ ᱠᱟᱱᱟ᱾ ᱥᱮᱫᱟᱭ ᱚᱞᱚᱜ ᱢᱮ, ᱢᱩᱠᱷᱚᱥᱛᱚᱭ ᱢᱮ, ᱫᱟᱨᱮ ᱵᱩᱴᱟᱹ ᱨᱮ ᱰᱤᱵᱨᱤ ᱛᱮ ᱚᱞᱚᱜ ᱢᱮ, ᱰᱤᱵᱨᱤ ᱞᱟᱜᱟᱣ ᱛᱮ ᱡᱟᱹᱯᱤᱫ ᱥᱟᱱᱟᱭᱮᱫ ᱢᱮ, ᱫᱟᱨᱮ ᱵᱩᱴᱟᱹ ᱨᱮ ᱚᱞᱚᱜ ᱢᱮ, ᱥᱮᱛᱟᱜ ᱟᱹᱭᱩᱵ ᱟᱨ ᱯᱟᱲᱦᱟᱣ ᱛᱮ ᱮᱠᱡᱟᱢ ᱮᱢ ᱢᱮ ᱟᱨ ᱠᱳᱣᱟᱞᱤᱯᱷᱟᱭ ᱢᱮ, ᱚᱱᱟ ᱢᱤᱫᱴᱤᱡ ᱥᱮᱯᱟᱨᱮᱴ ᱛᱷᱤᱝ᱾ ᱱᱮᱛᱟᱨ ᱫᱚ ᱜᱩᱜᱩᱞ ᱫᱩᱱᱤᱭᱟᱹ ᱠᱟᱱᱟ, ᱤᱱᱴᱟᱨᱱᱮᱴ ᱡᱩᱜᱽ ᱠᱟᱱᱟ, ᱜᱚᱴᱟ ᱚᱞᱚᱜ ᱨᱮᱱᱟᱜ ᱡᱤᱱᱤᱥ ᱢᱮᱱᱟᱜᱼᱟ᱾ ᱚᱞᱚᱜ ᱵᱟᱢ ᱯᱟᱲᱦᱟᱜᱼᱟ, ᱥᱮᱨᱮᱧ ᱠᱚ ᱮᱱᱮᱡ ᱠᱚᱢ ᱧᱮᱞᱟ, ᱫᱩᱱᱤᱭᱟᱹ ᱵᱷᱚᱨ ᱦᱟᱱᱟ ᱱᱟᱣᱟᱢ ᱧᱮᱞᱟ, ᱢᱟᱱᱮ ᱟᱞᱛᱩ ᱯᱷᱟᱞᱛᱩ᱾ ᱛᱚ ᱚᱞᱚᱜ ᱨᱮᱱᱟᱜ ᱥᱩᱵᱤᱫᱷᱟ ᱢᱮᱱᱟᱜᱼᱟ, ᱚᱱᱞᱟᱭᱤᱱ ᱢᱮᱰᱤᱥᱤᱱ ᱢᱮᱱᱟᱜᱼᱟ, ᱚᱱᱞᱟᱭᱤᱱ ᱚᱱᱟ ᱨᱮᱱᱟᱜ ᱢᱟᱱᱮ ᱡᱚᱛᱚᱣᱟᱜ ᱢᱮᱱᱟᱜᱼᱟ, ᱵᱟᱴ ᱚᱱᱟᱨᱮ ᱵᱟᱠᱚ, ᱚᱠᱚᱭ ᱦᱚᱸ ᱤᱱᱴᱟᱨᱯᱷᱮᱭᱟᱨ ᱨᱮᱱᱟᱜ ᱵᱟᱹᱱᱩᱜᱼᱟ᱾ ᱛᱚ ᱨᱤᱯᱷᱟᱨᱮᱱᱥ ᱩᱯᱨᱮ ᱪᱟᱹᱞᱩ ᱟᱠᱟᱱᱟ, ᱱᱚᱰᱮ ᱠᱷᱚᱱ ᱦᱟᱸᱰᱮ, ᱦᱟᱸᱰᱮ ᱠᱷᱚᱱ ᱱᱟᱰᱮ, ᱦᱟᱸᱰᱮ ᱠᱷᱚᱱ ᱱᱟᱰᱮ, ᱚᱱᱠᱟ ᱚᱱᱠᱟᱛᱮ ᱫᱟᱬᱟ ᱫᱟᱬᱟ ᱛᱮ ᱯᱮᱥᱮᱱᱴ ᱫᱚ ᱠᱟᱢᱡᱳᱨ ᱪᱟᱵᱟᱜᱼᱟ ᱞᱟᱥᱴ ᱨᱮ᱾ ᱢᱟᱱᱮ ᱱᱚᱰᱮ ᱠᱷᱚᱱ ᱟᱢ ᱯᱮᱥᱮᱱᱴ ᱴᱟᱭᱤᱢ ᱨᱮ 1000 ᱠᱤᱞᱳᱢᱤᱴᱟᱨ ᱡᱩᱫᱤ ᱟᱡ ᱮ ᱫᱟᱬᱟᱱᱟ, ᱦᱮᱸ ᱥᱮ, ᱱᱚᱰᱮ ᱠᱷᱚᱱ ᱨᱤᱯᱷᱟᱨ ᱨᱤᱯᱷᱟᱨ ᱛᱟᱦᱮᱱ ᱛᱮ, ᱠᱷᱟᱱ ᱩᱱᱤᱭᱟᱜ ᱛᱚ ᱟᱡᱟᱜ ᱪᱮᱪᱤᱥ ᱪᱮᱫ ᱪᱤᱠᱟᱹᱜᱼᱟ, ᱯᱩᱨᱟᱹ ᱡᱷᱟᱸᱡᱽᱨᱟ ᱪᱟᱵᱟᱜᱼᱟ᱾ ᱞᱟᱥᱴ ᱨᱮ ᱛᱟᱭ ᱯᱮᱥᱮᱱᱥ ᱵᱟᱭ ᱛᱟᱦᱮᱱᱟ᱾ ᱟᱨᱦᱚᱸ ᱦᱟᱸᱰᱮ ᱦᱚᱸ ᱪᱮᱫ ᱪᱤᱠᱟᱹᱭᱮᱱᱟ, ᱦᱩᱭᱩᱜ ᱠᱷᱟᱱ ᱦᱩᱭᱩᱜᱼᱟ, ᱵᱟᱝᱠᱷᱟᱱ ᱨᱟᱱ ᱠᱚ ᱮᱢᱟᱛᱮ ᱡᱟ, घर में खाओ, ᱚᱲᱟᱜ ᱪᱟᱞᱟᱜ ᱢᱮ, ᱚᱸᱰᱮ ᱡᱚᱢ ᱢᱮ, ᱚᱱᱠᱟ ᱦᱩᱭᱩᱜ ᱠᱟᱱᱟ᱾ ᱚᱱᱟ ᱤᱫᱤ ᱛᱮᱦᱚᱸ ᱫᱟᱬᱟ ᱫᱟᱬᱟ ᱛᱮ ᱯᱮᱥᱮᱱᱴ ᱟᱹᱰᱤ ᱡᱳᱨ ᱠᱚ ᱢᱟᱱᱮ ᱚᱥᱩᱵᱤᱫᱷᱟᱜ ᱠᱟᱱᱟ ᱠᱚ, ᱯᱷᱮᱞ ᱦᱩᱭᱩᱜ ᱠᱟᱱᱟ ᱴᱨᱤᱴᱢᱮᱱᱴ ᱦᱮᱸᱥᱮ᱾ ᱛᱟᱨᱯᱚᱨᱮ ᱚᱱᱟ ᱯᱚᱨᱮ ᱱᱮᱠᱥᱴ ᱦᱩᱭᱱᱟ, ᱚᱱᱟ ᱠᱟᱛᱷᱟ᱾ ᱟᱨ ᱫᱚᱦᱲᱟ ᱪᱮᱫ ᱤᱧ ᱢᱮᱱᱟ, ᱡᱟᱦᱟᱸ ᱛᱤᱱᱟᱹᱜ ᱜᱮ ᱢᱟᱨᱟᱝ ᱯᱨᱚᱵᱞᱮᱢ ᱦᱩᱭᱮᱱ, ᱡᱟᱦᱟᱱᱟᱜ ᱦᱩᱭᱮᱱ, ᱨᱮᱥᱴᱨᱤᱠᱥᱚᱱ ᱦᱚᱸ ᱵᱟᱠᱚ, ᱪᱮᱫ ᱢᱟᱱᱮ ᱩᱱᱤ ᱯᱟᱨᱦᱮᱡ ᱨᱮ ᱵᱟᱭ ᱛᱟᱦᱮᱱᱟ, ᱪᱮ ᱴᱮᱵᱞᱮᱴ ᱮ ᱡᱚᱢᱟ, ᱵᱟᱥ ᱢᱤᱫᱴᱤᱡ ᱴᱮᱵᱞᱮᱴ ᱮᱢᱟᱫᱮ ᱠᱷᱟᱱ ᱵᱟᱥ ᱴᱷᱤᱠ ᱮᱱᱟᱭ᱾ ᱡᱚᱛᱚᱣᱟᱜ ᱞᱟᱭᱤᱯᱷ ᱨᱮᱱᱟᱜ ᱢᱟᱱᱮ ᱡᱟᱦᱟᱸ ᱛᱤᱱᱟᱹᱜ ᱜᱮ ᱯᱨᱚᱵᱞᱮᱢ, ᱡᱟᱦᱟᱸ ᱛᱤᱱᱟᱹᱜ ᱜᱮ ᱵᱷᱩᱞ ᱪᱩᱠ, ᱡᱚᱛᱚ ᱣᱟᱱ ᱴᱮᱵᱞᱮᱴ ᱛᱮ ᱥᱚᱞᱩᱥᱚᱱᱚᱜᱼᱟ᱾ ᱴᱮᱵᱞᱮᱴ ᱜᱮ ᱡᱩᱫᱤ ᱢᱮᱱ ᱤᱭᱟᱹ ᱠᱟᱱᱟ, ᱣᱟᱨ ᱤᱭᱟᱹ ᱠᱟᱱᱟ, ᱣᱮᱯᱚᱱ ᱠᱟᱱᱟ, ᱡᱮ ᱟᱢ ᱡᱟᱦᱟᱱᱟᱜ ᱜᱮᱢ ᱪᱮᱠᱟ ᱠᱮᱫ, ᱨᱟᱱ ᱡᱚᱢ ᱢᱮ, ᱴᱷᱤᱠᱚᱜ ᱟᱢ, ᱵᱟᱥ᱾ ᱟᱢᱟᱜ ᱞᱟᱭᱤᱯᱷ ᱫᱚ ᱟᱞᱚᱢ ᱨᱮᱠᱴᱤᱯᱷᱟᱭᱟ, ᱟᱢᱟᱜ ᱞᱟᱭᱤᱯᱷ ᱟᱞᱚᱢ, ᱚᱸᱰᱮ ᱰᱨᱚᱵᱮᱠ ᱥᱮ ᱡᱟᱦᱟᱱᱟᱜ ᱤᱭᱟᱹ ᱠᱚᱫᱚ ᱵᱟᱝ᱾ ᱢᱟᱱᱮ ᱚᱱᱟ ᱠᱷᱟᱹᱞᱤ ᱴᱮᱵᱞᱮᱴ ᱮᱢ ᱡᱚᱢ ᱠᱮᱫ ᱠᱷᱟᱱ ᱜᱮᱢ ᱴᱷᱤᱠ ᱮᱱᱟ, ᱚᱱᱠᱟ type. One tablet for all solution, ᱚᱱᱠᱟ ᱦᱚᱸ ᱦᱩᱭᱩᱜ ᱠᱟᱱᱟ ᱡᱮ᱾ ᱚᱱᱟ ᱥᱟᱶᱛᱮ ᱟᱨ ᱞᱤᱵᱷᱤᱝ ᱥᱴᱟᱭᱤᱞ ᱟᱨ ᱯᱷᱩᱰᱤᱝ ᱢᱟ ᱱᱮᱛᱟᱨ ᱢᱟ ᱚᱱᱟ ᱠᱚᱢᱟ ᱵᱟᱠᱚ ᱵᱷᱟᱹᱵᱤ ᱵᱟᱲᱟᱭᱟ᱾ ᱟᱦᱟᱨ ᱵᱤᱦᱟᱨ ᱢᱟ ᱚᱱᱮᱧ ᱢᱮᱱ ᱠᱮᱫ ᱞᱮᱠᱟ ᱥᱮ, ᱱᱤᱛᱚᱜ ᱢᱟ ᱡᱚᱛᱚ ᱯᱮᱠᱮᱡᱽ ᱯᱷᱩᱰ ᱪᱟᱵᱟᱭᱮᱱᱟ᱾ ᱛᱮᱦᱮᱧ ᱛᱟᱡᱟ ᱛᱮᱭᱟᱨᱟᱢ ᱪᱮᱫ ᱟᱵᱚ ᱦᱚᱸ ᱱᱚᱜᱼᱚ ᱱᱚᱣᱟ ᱢᱤᱫᱴᱤᱡ ᱞᱟᱹᱭ ᱥᱟᱱᱟᱧ ᱠᱟᱱᱟ᱾ ᱟᱵᱚ ᱢᱟᱹᱱᱢᱤ ᱫᱚ ᱮᱠᱪᱩᱭᱮᱞᱤ ᱢᱟᱱᱮ ᱵᱚ ᱢᱮᱱᱟ ᱣᱟᱱ ᱥᱮᱞ ᱤᱭᱟᱹ ᱠᱷᱚᱱ ᱵᱚ ᱡᱟᱱᱟᱢ ᱞᱮᱱᱟ᱾ ᱛᱚ ᱟᱵᱚ ᱢᱟᱹᱱᱢᱤ ᱫᱚ ᱢᱟᱲᱟᱝ ᱵᱤᱨ ᱨᱮᱵᱚ ᱛᱟᱦᱮᱸ ᱠᱟᱱᱟ᱾ ᱵᱤᱨ ᱨᱮᱵᱚ ᱛᱟᱦᱮᱸ ᱠᱟᱱᱟ ᱢᱟᱱᱮ ᱪᱮᱫ ᱵᱚ ᱪᱤᱠᱟᱹᱭ ᱛᱟᱦᱮᱱᱟ? ᱢᱟᱱᱮ ᱥᱤᱠᱟᱨ ᱠᱟᱛᱮᱫ ᱵᱚ ᱡᱚᱢᱟ ᱟᱨ ᱨᱟᱯᱟᱜ ᱟᱛᱮ ᱵᱚ ᱡᱚᱢ ᱛᱟᱦᱮᱱ ᱡᱤᱞ ᱠᱚ, ᱦᱮᱸ ᱥᱮ᱾ ᱟᱨ ᱪᱮᱫ ᱵᱚ ᱪᱤᱠᱟᱹᱭ ᱛᱟᱦᱮᱱ? ᱫᱟᱨᱮ ᱨᱮᱱᱟᱜ ᱠᱷᱚᱲ ᱯᱟᱠᱚᱲ ᱵᱚ ᱡᱚᱢ ᱛᱟᱦᱮᱱ, ᱯᱷᱨᱮᱥ᱾ ᱟᱨ ᱱᱚᱣᱟ ᱫᱟᱨᱮ ᱠᱷᱚᱱ ᱦᱟᱱᱟ ᱫᱟᱨᱮ ᱵᱚ ᱡᱟᱢᱯ ᱫᱟᱲᱮᱭᱟᱜ ᱠᱟᱱ ᱛᱟᱦᱮᱱ, ᱜᱟᱹᱲᱤ ᱦᱟᱹᱬᱩ ᱠᱚ ᱞᱮᱠᱟ᱾ ᱟᱵᱚ ᱦᱚᱸ ᱢᱟᱨᱟᱝ ᱦᱟᱹᱬᱩ ᱠᱟᱱ ᱜᱮᱭᱟ ᱵᱚ᱾ ᱱᱚᱣᱟ ᱫᱟᱨᱮ ᱠᱷᱚᱱ ᱦᱟᱱᱟ ᱫᱟᱨᱮ ᱟᱠᱟ ᱛᱮᱵᱚ ᱤᱭᱟᱹᱜ ᱛᱟᱦᱮᱱ, ᱢᱟᱱᱮ ᱥᱟᱯᱷᱤᱥᱤᱭᱮᱱᱴ ᱮᱠᱥᱟᱨᱥᱟᱭᱤᱡᱽ ᱦᱩᱭᱩᱜ ᱠᱟᱱᱟ, ᱯᱷᱤᱡᱤᱠᱟᱞ ᱮᱠᱥᱟᱨᱥᱟᱭᱤᱡᱽ ᱥᱟᱯᱷᱤᱥᱤᱭᱮᱱᱴ ᱦᱩᱭᱩᱜ ᱠᱟᱱ ᱛᱟᱦᱮᱱ᱾ ᱛᱟᱨᱯᱚᱨᱮ ᱱᱚᱣᱟ ᱫᱟᱹᱲ ᱫᱷᱟᱯ ᱮᱢᱟᱱ ᱛᱮᱢᱟᱱ ᱥᱤᱠᱟᱨ ᱯᱷᱤᱠᱟᱨ ᱠᱚᱛᱮ ᱟᱵᱚᱣᱟᱜ ᱢᱟᱱᱮ ᱥᱟᱨᱠᱩᱞᱮᱥᱚᱱ ᱟᱨ ᱨᱮᱥᱯᱤᱨᱮᱥᱚᱱ ᱡᱚᱛᱚ ᱟᱯᱰᱮᱴ ᱛᱟᱦᱮᱸ ᱠᱟᱱ ᱛᱟᱦᱮᱸᱫ᱾ ᱢᱟᱱᱮ ᱮᱭᱟᱨ ᱠᱷᱚᱱ ᱯᱤᱭᱳᱨ ᱚᱠᱥᱤᱡᱮᱱ ᱵᱚ ᱤᱫᱤ ᱫᱟᱲᱮᱭᱟᱜ ᱠᱟᱱ ᱛᱟᱦᱮᱸᱫ, ᱴᱳᱴᱟᱞᱤ ᱯᱤᱭᱳᱨᱞᱤ, ᱡᱚᱛᱚ ᱱᱳ ᱠᱮᱢᱤᱠᱮᱞ ᱦᱮᱸ ᱪᱮ᱾ ᱚᱱᱟ ᱤᱫᱤ ᱛᱮ ᱥᱮᱫᱟᱭ ᱫᱚ ᱟᱵᱚ ᱱᱚᱣᱟ ᱢᱟᱹᱱᱢᱤ ᱡᱤᱵᱚᱱ ᱛᱟᱵᱚ, ᱢᱟᱱᱣᱟ ᱡᱤᱵᱚᱱ ᱢᱟᱱᱮ ᱵᱟᱭ ᱵᱤᱞᱩᱯᱛ ᱞᱮᱱᱟ, ᱚᱱᱟ ᱮᱱᱰ ᱵᱟᱭ ᱦᱩᱭ ᱞᱮᱱᱟ᱾ ᱟᱵᱚ ᱫᱟᱨᱮ ᱨᱮᱵᱚ ᱜᱤᱛᱤᱡ ᱠᱟᱱ ᱛᱟᱦᱮᱸᱫ, ᱵᱟᱝᱠᱷᱟᱱ ᱚᱛ ᱨᱮᱵᱚ ᱜᱤᱛᱤᱡ, ᱡᱟᱦᱟᱸ ᱨᱮᱜᱮ᱾ ᱚᱸᱰᱮ ᱦᱚᱸ ᱥᱤᱠᱲᱤᱡ ᱠᱚ ᱜᱮᱨᱮᱫ ᱵᱚᱱ ᱛᱟᱦᱮᱸᱫ, ᱡᱚᱛᱚ ᱦᱚᱲ ᱢᱮᱞᱮᱨᱤᱭᱟ ᱛᱮᱦᱚᱸ ᱵᱟᱵᱚ ᱜᱩᱡᱩᱜ ᱠᱟᱱ ᱛᱟᱦᱮᱸᱫ, ᱩᱱᱟᱹᱜ ᱤᱢᱤᱭᱩᱱᱤᱴᱤ ᱥᱴᱨᱚᱝ ᱛᱟᱦᱮᱸ ᱠᱟᱱᱟ᱾ ᱪᱮ ᱚᱸᱰᱮ ᱵᱟᱵᱮᱨ ᱦᱚᱸ ᱢᱟᱱᱮ ᱜᱮᱨᱮᱫ ᱵᱚᱱ ᱛᱟᱦᱮᱸᱫ, ᱥᱚᱜᱟ ᱜᱮᱨᱮᱫ ᱵᱚᱱ ᱛᱟᱦᱮᱸᱫ, ᱵᱟᱵᱮᱨ ᱡᱚᱴᱮᱫ, ᱚᱱᱟ ᱨᱮᱱᱟᱜ ᱦᱚᱸ ᱠᱳᱭ ᱱᱟ ᱠᱳᱭ ᱥᱚᱞᱩᱥᱚᱱ ᱛᱟᱦᱮᱸ ᱠᱟᱱ ᱜᱮᱭᱟ᱾ ᱡᱮᱢᱚᱱ ᱵᱟᱠᱷᱟᱱ ᱱᱚᱣᱟ ᱞᱟᱭᱤᱯᱷ ᱜᱮ ᱛᱟᱵᱚ ᱮᱱᱰ ᱠᱚᱜᱼᱟ ᱦᱩᱱᱟᱹᱝ, ᱟᱵᱚ ᱢᱟᱹᱱᱢᱤ ᱢᱟᱱᱣᱟ ᱜᱮᱵᱚ ᱢᱩᱪᱟᱹᱫ ᱠᱚᱜᱼᱟ ᱦᱩᱱᱟᱹᱝ᱾ ᱛᱚ ᱵᱤᱨ ᱨᱮᱵᱚ ᱛᱟᱦᱮᱸ ᱠᱟᱱᱟ, ᱯᱷᱨᱮᱥ ᱮᱭᱟᱨ ᱵᱚ ᱤᱫᱤᱭᱮᱫ ᱛᱟᱦᱮᱸᱫ, ᱯᱷᱨᱮᱥ ᱯᱷᱨᱩᱴ ᱵᱚ ᱡᱚᱢᱮᱫ ᱛᱟᱦᱮᱸᱫ, ᱨᱟᱯᱟᱜ ᱡᱤᱞ ᱵᱚ ᱡᱚᱢᱮᱫ ᱛᱟᱦᱮᱸᱫ, ᱫᱟᱹᱲᱮᱫ ᱛᱟᱦᱮᱸᱫ ᱵᱚ, ᱫᱚᱱᱮᱫ ᱛᱟᱦᱮᱸᱫ ᱵᱚ, ᱯᱤᱭᱳᱨ ᱚᱠᱥᱤᱡᱮᱱ ᱵᱚ ᱤᱱᱴᱮᱠᱮᱫ ᱛᱟᱦᱮᱸᱫ, ᱦᱮᱸ ᱪᱮ? ᱟᱨ ᱟᱵᱚᱣᱟᱜ ᱛᱟᱵᱚ ᱥᱟᱯᱷᱤᱥᱤᱭᱮᱱᱴ ᱚᱱᱟ ᱢᱟᱥᱚᱞ ᱥᱴᱨᱮᱱᱛᱷ ᱛᱟᱦᱮᱸ ᱠᱟᱱᱟ ᱟᱨ ᱯᱟᱨᱯᱷᱚᱨᱢᱮᱱᱥ ᱦᱚᱸ ᱛᱟᱵᱚ ᱴᱷᱤᱠ ᱛᱟᱦᱮᱸ ᱠᱟᱱᱟ᱾ ᱛᱚ ᱱᱚᱣᱟ ᱪᱤᱡᱽ ᱟᱵᱚ ᱚᱸᱰᱮ ᱠᱷᱚᱱ, ᱵᱤᱨ ᱠᱷᱚᱱ ᱠᱤᱪᱷᱤ ᱱᱚᱛᱮ ᱵᱚ ᱦᱮᱡ ᱤᱫᱤᱭᱮᱱᱟ, ᱥᱩᱵᱤᱫᱷᱟ ᱤᱫᱤᱭᱮᱱᱟ, ᱥᱩᱠᱷᱤᱭᱟᱫᱤ ᱤᱫᱤᱭᱮᱱᱟ, ᱵᱩᱡᱽ? ᱛᱟᱨᱯᱚᱨᱮ ᱪᱮᱫ ᱵᱚ ᱪᱮᱠᱟ ᱠᱮᱜᱼᱟ? ᱟᱵᱚᱣᱟᱜ ᱱᱚᱣᱟ ᱵᱚᱰᱤ ᱯᱷᱟᱝᱥᱚᱱ ᱠᱚ ᱠᱚᱢ ᱪᱟᱵᱟᱭᱮᱱᱟ, ᱯᱷᱤᱠᱥ ᱫᱩᱲᱩᱵ ᱠᱟᱛᱮ ᱵᱚ ᱛᱟᱦᱮᱸᱭᱮᱱᱟ᱾ ᱟᱵᱚᱣᱟᱜ ᱨᱩᱴᱤᱱ ᱵᱚ ᱪᱮᱧᱡᱽ ᱠᱮᱜᱼᱟ, ᱫᱤᱱ ᱵᱮᱲᱟ ᱡᱟᱹᱯᱤᱫ ᱠᱮᱜᱼᱟ ᱵᱚ, ᱡᱟᱦᱟᱸ ᱫᱤᱱ ᱵᱮᱲᱟ ᱠᱟᱹᱢᱤ ᱴᱟᱭᱤᱢ ᱨᱮ ᱧᱤᱫᱟᱹ ᱵᱚ ᱵᱮᱸᱜᱮᱫ ᱠᱮᱜᱼᱟ, ᱦᱮᱸ ᱪᱮ? ᱟᱨ ᱜᱚᱴᱟ ᱫᱤᱱ ᱚᱯᱷᱤᱥᱤᱭᱟᱞᱤ ᱵᱚ ᱰᱤᱭᱩᱴᱤ ᱠᱟᱱᱟ, ᱡᱚᱢ ᱠᱟᱛᱮ ᱚᱸᱰᱮ ᱫᱩᱲᱩᱵ ᱠᱚᱜ ᱢᱮ ᱢᱤᱫᱴᱤᱡ ᱡᱟᱭᱜᱟ ᱨᱮ, ᱞᱟᱡ ᱨᱮ ᱚᱠᱩᱯᱟᱭ ᱟᱛᱮ, ᱢᱟᱱᱮ ᱚᱱᱟ, ᱢᱟᱱᱮ ᱪᱮᱫ ᱤᱧ ᱢᱮᱱᱟ, ᱱᱚᱰᱮ ᱮᱠᱩᱢᱩᱞᱮᱴ ᱠᱚᱜᱼᱟ, ᱮᱭᱟᱨ ᱛᱟᱢ ᱮᱠᱩᱢᱩᱞᱮᱴᱚᱜᱼᱟ, ᱦᱮᱸ ᱪᱮ? ᱚᱸᱰᱮ ᱫᱩᱲᱩᱵ ᱠᱚᱜ ᱢᱮ, ᱢᱮᱱᱠᱷᱟᱱ ᱚᱱᱟᱛᱮ ᱪᱮᱫ ᱰᱤᱡᱤᱡᱽ ᱦᱩᱭᱩᱜᱼᱟ, ᱦᱮᱸ ᱪᱮ? ᱱᱚᱣᱟ ᱠᱚᱛᱮ ᱵᱮᱥᱤ ᱪᱚᱠᱚᱜᱼᱟ ᱵᱚᱰᱤ, ᱯᱮᱱᱠᱨᱤᱭᱟᱥ ᱨᱮ ᱵᱤᱴᱟ ᱥᱮᱞᱥ ᱠᱚᱠᱚ ᱪᱚᱠᱚᱜᱼᱟ, ᱰᱟᱭᱟᱵᱮᱴᱤᱥ ᱦᱩᱭ ᱫᱟᱲᱮᱭᱟᱜᱼᱟ, ᱦᱟᱨᱴ ᱰᱤᱡᱤᱡᱽ ᱦᱩᱭ ᱫᱟᱲᱮᱭᱟᱜᱼᱟ, ᱦᱟᱭ ᱵᱞᱟᱰ ᱯᱨᱮᱥᱟᱨ ᱦᱩᱭ ᱫᱟᱲᱮᱭᱟᱜᱼᱟ, ᱱᱚᱣᱟ ᱠᱚ ᱠᱮᱱᱥᱟᱨ ᱯᱷᱮᱱᱥᱟᱨ ᱱᱚᱣᱟ ᱠᱚᱛᱮ ᱦᱩᱭᱩᱜᱼᱟ ᱪᱮ᱾ ᱱᱤᱛᱚᱜᱟᱜ ᱨᱚᱝ ᱞᱤᱵᱷᱤᱝ ᱥᱴᱟᱭᱤᱞ ᱛᱮ ᱪᱮ, ᱱᱤᱛᱚᱜ ᱫᱚ ᱫᱩᱲᱩᱵ ᱛᱷᱤᱨ, ᱟᱵᱚ ᱱᱤᱛᱚᱜ ᱫᱟᱹᱲ ᱫᱚᱱ ᱵᱟᱹᱱᱩᱜ ᱟᱱᱟ ᱛᱟᱵᱚ, ᱥᱟᱯᱷᱤᱥᱤᱭᱮᱱᱴ ᱵᱚᱰᱤ ᱢᱟᱱᱮ ᱵᱟᱭ ᱠᱟᱹᱢᱤ ᱫᱟᱲᱮᱭᱟᱜ ᱠᱟᱱᱟ ᱠᱤᱪᱷᱩ ᱜᱟᱱ, ᱦᱮᱸ ᱥᱮ? ᱮᱱᱠᱷᱟᱱ ᱚᱱᱟ ᱤᱫᱤ ᱛᱮ ᱟᱵᱚᱣᱟᱜ ᱤᱢᱤᱭᱩᱱᱤᱴᱤ ᱰᱟᱣᱩᱱ ᱤᱫᱤᱜ ᱠᱟᱱᱟ᱾ ᱚᱱᱟ ᱪᱤᱠᱟᱹ ᱟᱵᱚ ᱫᱚ ᱥᱚᱸᱜᱮ ᱜᱮ ᱡᱟᱦᱟᱱᱟᱜ ᱜᱮ ᱤᱭᱟᱹ, ᱵᱤᱨ ᱨᱮᱵᱚ ᱛᱟᱦᱮᱸ ᱠᱟᱱ ᱡᱚᱠᱷᱚᱱ ᱫᱚ ᱚᱱᱠᱟ ᱵᱟᱭ ᱛᱟᱦᱮᱸ ᱠᱟᱱᱟ, ᱪᱤᱠᱟᱹᱛᱮ ᱵᱟᱠᱷᱟᱱ ᱵᱚ ᱜᱚᱡ ᱪᱟᱵᱟ ᱠᱚᱜᱼᱟ ᱦᱩᱱᱟᱹᱝ᱾ ᱚᱱᱟ ᱨᱚᱝ ᱞᱟᱭᱤᱯᱷ ᱥᱴᱟᱭᱤᱞ ᱟᱨ ᱨᱚᱝ ᱯᱷᱩᱰ ᱵᱤᱥᱚᱭ ᱛᱮ, ᱯᱷᱩᱰ ᱢᱟ ᱵᱚ ᱡᱚᱢᱮᱫ ᱛᱟᱦᱮᱸᱫ ᱫᱟᱨᱮ ᱠᱚᱨᱮᱱᱟᱜ ᱮᱢᱟᱱ ᱠᱚᱨᱮᱱᱟᱜ᱾ ᱱᱤᱛᱚᱜ ᱫᱚ ᱪᱮᱫ, every food should be packaged food, every food should be packaged food. Package ᱠᱚᱜᱼᱟ, ᱛᱮᱦᱮᱧ ᱯᱮᱠᱮᱡᱽ ᱠᱚᱜᱼᱟ, ᱯᱟᱹᱨᱣᱟᱹ ᱦᱚᱸ ᱯᱮᱠᱮᱡᱽ ᱟᱨ ᱯᱷᱩᱰ ᱦᱚᱸ ᱯᱮᱠᱮᱡᱽ᱾ ᱯᱟᱹᱨᱣᱟᱹ ᱦᱚᱸ ᱛᱤᱥᱟᱜ ᱪᱚᱝ, ᱚᱱᱟ ᱤᱝᱞᱤᱥ ᱯᱟᱹᱨᱣᱟᱹ ᱫᱚ ᱟᱨᱟᱜ ᱜᱮ ᱧᱮᱞ ᱞᱮᱱᱠᱷᱟᱱ ᱟᱹᱰᱤ ᱪᱮᱦᱨᱟ᱾ ᱟᱪᱪᱷᱟ, ᱫᱮᱥᱤ ᱯᱟᱹᱨᱣᱟᱹ ᱜᱮ ᱥᱮᱫ ᱫᱚ ᱚᱱᱟ ᱫᱚ ᱵᱮᱥᱤ ᱫᱤᱱ ᱛᱟᱦᱮᱱ ᱠᱷᱟᱱ ᱫᱚ ᱡᱚᱡᱚᱜᱼᱟ, ᱮᱢᱟᱱᱚᱜᱼᱟ, ᱢᱚᱨᱚᱡᱚᱜᱼᱟ, ᱥᱟᱵᱟᱜᱚᱜᱼᱟ, ᱠᱷᱟᱨᱟᱯᱚᱜᱼᱟ᱾ ᱤᱝᱞᱤᱥ ᱯᱟᱹᱨᱣᱟᱹ ᱢᱟ ᱪᱮᱫ ᱦᱚᱸ ᱵᱟᱭ ᱪᱤᱠᱟᱹᱜᱼᱟ ᱛᱚ᱾ ᱟᱪᱪᱷᱟ, ᱛᱟᱨᱯᱚᱨᱮ ᱯᱷᱩᱰ ᱦᱚᱸ ᱛᱟᱵᱚ ᱡᱚᱛᱚ ᱯᱮᱠᱮᱡᱚᱜᱼᱟ, ᱠᱩᱨᱠᱩᱨᱤ ᱠᱚ, ᱪᱮᱫ ᱠᱚ, ᱢᱩᱲᱠᱤ ᱪᱷᱩᱲᱠᱤ, ᱪᱮᱫ ᱠᱚ ᱪᱚᱝ ᱯᱮᱠᱤᱝ ᱟᱛᱮ 1 ᱥᱟᱞ 2 ᱥᱟᱞ ᱪᱟᱞᱛᱮ ᱪᱟᱞᱱᱟ ᱦᱟᱭ᱾ ᱱᱚᱣᱟ ᱱᱚᱣᱟ ᱥᱤᱥᱴᱮᱢ ᱨᱮ ᱛᱟᱵᱚᱱ ᱱᱤᱛᱚᱜ ᱫᱚ᱾ ᱟᱨ ᱯᱷᱩᱰ ᱫᱚ ᱱᱚᱜᱼᱚ ᱱᱚᱝᱠᱟᱱᱟ, ᱦᱮᱸ ᱥᱮ᱾ ᱯᱷᱩᱰ ᱵᱤᱥᱚᱭ ᱟᱨ ᱪᱮᱫ ᱤᱧ ᱢᱮᱱᱟ? ᱛᱟᱨᱯᱚᱨᱮ ᱱᱤᱛᱚᱜ ᱱᱩᱱᱟᱹᱜ ᱯᱮᱥᱮᱱᱴ ᱦᱚᱸ, ᱯᱮᱥᱮᱱᱴ ᱨᱮᱱ ᱜᱟᱨᱰᱤᱭᱟᱱ ᱠᱚ ᱱᱩᱱᱟᱹᱜ ᱠᱚ ᱤᱱᱴᱮᱞᱤᱡᱮᱱᱴ ᱪᱟᱵᱟᱭᱮᱱᱟ, ᱥᱮ ᱟᱠᱚ ᱪᱮᱫ ᱮᱢ ᱰᱟᱭᱜᱱᱳᱥ ᱠᱚᱣᱟ, ᱟᱢ ᱩᱞᱴᱟᱹ ᱠᱚ ᱰᱟᱭᱜᱱᱳᱥ ᱢᱮᱭᱟ᱾ ᱟᱢᱟᱜ ᱯᱷᱚᱞᱴ ᱠᱚ ᱧᱮᱞᱟ, ᱩᱱᱤ ᱪᱮᱫ ᱮ ᱵᱟᱲᱟᱭᱟ ᱵᱟᱭ ᱵᱟᱲᱟᱭᱟ᱾ ᱟᱢ ᱪᱮᱫ ᱮᱢ ᱵᱟᱲᱟᱭᱟ, ᱟᱠᱚ ᱟᱢ ᱠᱷᱚᱱ ᱵᱮᱥᱤ ᱠᱚ ᱵᱟᱲᱟᱭ ᱠᱟᱜᱼᱟ᱾ ᱢᱟᱱᱮ ᱰᱮᱞᱤ ᱢᱤᱫ ᱦᱚᱲᱮ ᱠᱟᱹᱢᱤᱭᱟ, ᱰᱮᱞᱤ ᱡᱟᱦᱟᱸᱭ ᱠᱟᱹᱢᱤᱭᱟ ᱩᱱᱤᱭᱟᱜ ᱮᱠᱥᱯᱤᱨᱤᱭᱮᱱᱥ ᱚᱱᱟ ᱞᱟᱭᱤᱱ ᱨᱮ, ᱡᱟᱦᱟᱸ ᱞᱟᱭᱤᱱ ᱨᱮᱜᱮ ᱢᱤᱫ ᱦᱚᱲ ᱫᱤᱱᱮ ᱠᱟᱹᱢᱤᱭᱟ, ᱚᱱᱟ ᱮᱠᱥᱯᱤᱨᱤᱭᱮᱱᱥ ᱱᱮᱪᱟᱨᱟᱞᱤ ᱰᱮᱵᱷᱞᱚᱯ ᱛᱟᱦᱮᱱᱟ, ᱢᱟᱱᱮ ᱟᱢ ᱤᱱᱥᱟᱱ ᱠᱷᱚᱱ᱾ ᱠᱤᱱᱛᱩ ᱟᱢ ᱤᱱᱥᱟᱱ ᱱᱚᱝᱠᱟ ᱪᱟᱵᱟᱭᱮᱱᱟ ᱠᱚ, ᱮᱵᱷᱨᱤ ᱤᱱᱰᱤᱵᱷᱤᱡᱩᱣᱟᱞᱥ, ᱡᱚᱛᱚ ᱦᱚᱲ ᱱᱮᱛᱟᱨ ᱱᱚᱝᱠᱟ ᱠᱚ ᱵᱷᱟᱹᱵᱤᱭᱮᱫᱼᱟ ᱡᱮ ᱤᱧ ᱦᱟᱹᱱᱤ ᱠᱷᱚᱱ ᱵᱮᱥᱤᱧ ᱵᱟᱲᱟᱭᱟ, ᱩᱱᱤ ᱪᱮᱫ ᱦᱚᱸ ᱵᱟᱭ ᱵᱟᱲᱟᱭᱟ᱾ ᱡᱟᱦᱟᱱᱟᱜ ᱞᱟᱭᱤᱱ ᱨᱮᱜᱮ ᱱᱚᱣᱟ ᱢᱤᱫᱴᱤᱡ ᱟᱹᱰᱤ ᱢᱟᱨᱟᱝ ᱢᱟᱱᱮ ᱵᱞᱮᱢ ᱣᱟᱨᱰ ᱠᱟᱱᱟ, ᱦᱮᱸ ᱩᱱᱤ ᱪᱮᱫ ᱦᱚᱸ ᱵᱟᱭ ᱵᱟᱲᱟᱭᱟ᱾ ᱟᱨᱮ ᱱᱤᱡᱮ ᱜᱮ ᱡᱚᱛᱚᱣᱟᱜ ᱵᱚ ᱵᱟᱲᱟᱭᱟ᱾ ᱮᱱᱠᱷᱟᱱ ᱚᱱᱟ ᱤᱫᱤ ᱛᱮ ᱟᱵᱚ ᱪᱮᱫ ᱪᱤᱠᱟᱹᱭᱮᱱᱟ, ᱢᱟᱱᱮ ᱯᱮᱥᱮᱱᱥ ᱵᱟᱭ ᱛᱟᱦᱮᱱ ᱠᱟᱱᱟ᱾ ᱢᱤᱫᱴᱤᱡ ᱡᱟᱭᱜᱟ ᱨᱮᱢ ᱪᱟᱞᱟᱣᱮᱱᱟ, ᱩᱱᱤ ᱥᱟᱞᱟᱜ ᱪᱮᱫ ᱥᱚᱯᱷᱤᱥᱤᱭᱮᱱᱴ ᱮᱢ ᱰᱤᱥᱠᱟᱥᱚᱱ ᱠᱮᱜᱼᱟ ᱪᱮ ᱵᱟᱝᱟ, ᱰᱟᱠᱛᱚᱨ ᱦᱚᱸ 5 ᱢᱤᱱᱤᱴ ᱰᱟᱭᱜᱱᱳᱥᱤᱥ ᱠᱮᱫᱟ, ᱟᱢ ᱦᱚᱸ ᱨᱟᱱᱮᱢ ᱟᱹᱜᱩ ᱠᱮᱜᱼᱟ, ᱵᱟᱭ ᱜᱟᱱ ᱞᱮᱱᱠᱷᱟᱱ ᱟᱨᱦᱚᱸ ᱮᱴᱟᱜ ᱨᱮ, ᱟᱨᱦᱚᱸ ᱚᱸᱰᱮ ᱵᱟᱭ ᱜᱟᱱ ᱞᱮᱱᱠᱷᱟᱱ ᱟᱨᱦᱚᱸ ᱮᱴᱟᱜ ᱨᱮ, ᱚᱸᱰᱮ ᱵᱟᱭ ᱜᱟᱱ ᱞᱮᱱᱠᱷᱟᱱ ᱟᱨᱦᱚᱸ ᱮᱴᱟᱜ ᱨᱮ, ᱱᱚᱝᱠᱟ ᱪᱟᱹᱞᱩ ᱠᱚᱜ ᱠᱟᱱᱟ᱾ ᱮᱠᱪᱩᱭᱮᱞᱤ ᱱᱚᱝᱠᱟ ᱧᱮᱞ ᱠᱟᱱᱟ ᱪᱮ, ᱢᱟᱱᱮ ᱢᱟᱹᱱᱢᱤ ᱟᱭᱳᱼᱵᱟᱵᱟ ᱴᱷᱮᱱ ᱠᱷᱚᱱ, ᱟᱭᱳᱼᱵᱟᱵᱟ ᱛᱟᱹᱠᱤᱱᱟᱜ ᱡᱟᱦᱟᱸ ᱜᱩᱱ ᱵᱟᱨᱭᱟ ᱢᱮᱥᱟ ᱟᱛᱮ ᱡᱟᱱᱟᱢᱚᱜ ᱠᱟᱱᱟᱭ, ᱟᱭᱳᱼᱵᱟᱵᱟ ᱛᱟᱹᱠᱤᱱᱟᱜ ᱜᱩᱱ ᱟᱹᱜᱩ ᱟᱛᱮ ᱡᱚᱛᱚ ᱢᱟᱹᱱᱢᱤ ᱟᱞᱟᱜᱽ ᱟᱞᱟᱜᱽ ᱥᱴᱟᱭᱤᱞ ᱛᱮᱵᱚ ᱱᱚᱣᱟ ᱫᱷᱟᱹᱨᱛᱤ ᱨᱮ, ᱢᱟᱱᱮ ᱟᱵᱚᱣᱟᱜ ᱠᱮᱨᱮᱠᱴᱟᱨ, ᱟᱵᱚᱣᱟᱜ ᱥᱤᱥᱴᱮᱢ, ᱟᱵᱚᱣᱟᱜ ᱵᱚᱰᱤ ᱟᱞᱟᱜᱽ ᱟᱞᱟᱜᱽ ᱜᱮᱭᱟ᱾ ᱢᱟᱱᱮ ᱟᱭᱩᱨᱵᱮᱫ ᱦᱤᱥᱟᱹᱵ ᱛᱮᱢᱟ ᱢᱟᱱᱮ ᱵᱟᱛᱟᱡᱽ ᱴᱟᱭᱤᱯ ᱦᱚᱲ ᱢᱮᱱᱟᱜ ᱠᱚᱣᱟ, ᱯᱤᱛᱟᱡᱽ ᱴᱟᱭᱤᱯ ᱦᱚᱲ ᱢᱮᱱᱟᱜ ᱠᱚᱣᱟ, ᱠᱟᱯᱷᱟᱡᱽ ᱴᱟᱭᱤᱯ ᱦᱚᱲ ᱢᱮᱱᱟᱜ ᱠᱚᱣᱟ, ᱱᱩᱠᱩ ᱥᱤᱝᱜᱮᱞ ᱫᱳᱥᱤᱠ ᱦᱚᱲ ᱦᱚᱸ ᱢᱮᱱᱟᱜ ᱠᱚᱣᱟ᱾ ᱛᱟᱨᱯᱚᱨᱮ ᱢᱮᱱᱟᱜ ᱠᱚᱣᱟ ᱠᱟᱯ ᱯᱤᱛ ᱦᱚᱲ ᱢᱮᱱᱟᱜ ᱠᱚᱣᱟ, ᱡᱟᱦᱟᱸ ᱠᱚ ᱢᱮᱛᱟᱜ ᱠᱟᱱᱟ ᱥᱚᱢᱯᱤᱛ, ᱟᱨ ᱯᱤᱛ ᱵᱟᱛ ᱨᱮᱱᱟᱜ ᱦᱚᱲ ᱡᱟᱦᱟᱸ ᱢᱮᱱᱟᱜ ᱠᱚᱣᱟ, ᱟᱢᱲᱟ ᱯᱤᱛ ᱴᱟᱭᱤᱯ ᱦᱚᱲ, ᱟᱨ ᱵᱟᱛ ᱠᱟᱯ ᱨᱮᱱᱟᱜ ᱦᱚᱲ ᱡᱟᱦᱟᱸ ᱢᱮᱱᱟᱜ ᱠᱚᱣᱟ, ᱟᱢ ᱵᱟᱛ ᱦᱚᱲ᱾ ᱟᱞᱟᱜᱽ ᱟᱞᱟᱜᱽ ᱜᱮᱭᱟ ᱵᱚ, ᱟᱞᱟᱜᱽ ᱟᱞᱟᱜᱽ ᱠᱮᱨᱮᱠᱴᱟᱨ ᱛᱟᱵᱚ, ᱵᱚᱰᱤ ᱨᱮᱱᱟᱜ ᱤᱭᱟᱹ᱾ ᱥᱳ ᱟᱵᱚ ᱟᱭᱩᱨᱵᱮᱫᱤᱠ ᱵᱚᱱ ᱧᱮᱞᱮᱫ ᱠᱷᱟᱱ ᱩᱱᱤ ᱪᱮᱫ ᱢᱮᱱᱟ, every individual should not have common medicines and common restriction. ᱡᱚᱛᱚ ᱦᱚᱲᱟᱜ ᱠᱚᱢᱚᱱ ᱢᱮᱰᱤᱥᱤᱱ ᱫᱚ ᱵᱟᱝᱟ ᱟᱨ ᱠᱚᱢᱚᱱ ᱨᱮᱥᱴᱨᱤᱠᱥᱚᱱ ᱦᱚᱸ ᱵᱟᱝᱟ᱾ ᱟᱞᱟᱜᱽ ᱟᱞᱟᱜᱽ ᱦᱚᱲ ᱟᱞᱟᱜᱽ ᱟᱞᱟᱜᱽ ᱢᱮᱰᱤᱥᱤᱱ ᱛᱟᱵᱚ, ᱟᱞᱟᱜᱽ ᱟᱞᱟᱜᱽ ᱨᱮᱥᱴᱨᱤᱠᱥᱚᱱ ᱢᱮᱱᱟᱜ ᱛᱟᱵᱚ, ᱟᱞᱟᱜᱽ ᱟᱞᱟᱜᱽ ᱯᱷᱩᱰᱤᱝᱥ ᱢᱮᱱᱟᱜᱼᱟ᱾ ᱠᱚᱢᱚᱱ ᱯᱷᱩᱰ ᱱᱚᱝᱠᱟ ᱦᱚᱲ ᱠᱚ ᱠᱩᱞᱤᱭᱟ ᱡᱮ ᱢᱟᱱᱮ ᱚᱠᱟ ᱡᱚᱢ ᱞᱮᱠᱷᱟᱱ ᱵᱮᱥᱟ? ᱚᱠᱚᱭ ᱫᱚ ᱱᱚᱝᱠᱟ ᱥᱟᱭᱠᱳᱞᱚᱡᱤ ᱠᱟᱱᱟ, ᱛᱚᱣᱟᱧ ᱧᱩ ᱟᱠᱟᱧ ᱛᱟᱦᱮᱱᱟ, ᱵᱮᱥᱟ ᱛᱚᱣᱟ᱾ ᱚᱠᱚᱭ ᱫᱚ ᱱᱚᱣᱟᱭ ᱵᱷᱟᱹᱵᱤ ᱟᱠᱟᱫ, ᱦᱟᱱᱟ ᱚᱠᱟ ᱪᱚᱧ ᱡᱚᱢ ᱟᱠᱟᱧ ᱛᱟᱦᱮᱱᱟ᱾ ᱚᱠᱚᱭ ᱮᱵᱷᱨᱤ ᱤᱱᱰᱤᱵᱷᱤᱡᱩᱣᱟᱞ ᱚᱠᱟ ᱥᱩᱴ ᱮᱭᱟ, ᱚᱠᱟ ᱵᱟᱭ ᱥᱩᱴ ᱮᱭᱟ, ᱚᱱᱟ ᱫᱚ ᱢᱤᱫᱴᱤᱡ ᱦᱮᱞᱛᱷ ᱮᱠᱥᱯᱟᱨᱴ ᱮ ᱞᱟᱹᱭ ᱫᱟᱲᱮᱭᱟᱜᱼᱟ᱾ ᱢᱟᱱᱮ ᱱᱩᱭ ᱦᱚᱲ ᱫᱚ ᱢᱚᱴᱟ ᱦᱚᱲ ᱠᱟᱱᱟᱭ, ᱱᱩᱭ ᱪᱮᱫ ᱥᱩᱴ ᱮᱭᱟ, ᱚᱠᱟ ᱡᱚᱢ ᱞᱟᱹᱠᱛᱤ ᱠᱟᱱᱟ᱾ ᱚᱠᱚᱭ ᱢᱚᱫᱽᱫᱷᱚᱢ ᱥᱚᱨᱤᱨ ᱦᱚᱲ ᱠᱟᱱᱟᱭ, ᱩᱱᱤ ᱪᱮᱫ ᱫᱚᱨᱠᱟᱨ, ᱚᱠᱚᱭ ᱯᱟᱛᱞᱟ ᱥᱚᱨᱤᱨ ᱦᱚᱲ ᱠᱟᱱᱟᱭ, ᱩᱱᱤ ᱪᱮᱫ ᱫᱚᱨᱠᱟᱨ᱾ ᱟᱞᱟᱜᱽ ᱟᱞᱟᱜᱽ ᱠᱮᱨᱮᱠᱴᱟᱨᱤᱥᱴᱤᱠ ᱛᱟᱵᱚ ᱢᱮᱱᱟᱜᱼᱟ, ᱟᱞᱟᱜᱽ ᱟᱞᱟᱜᱽ ᱯᱷᱩᱰᱤᱝᱥ, ᱟᱞᱟᱜᱽ ᱟᱞᱟᱜᱽ ᱨᱮᱥᱴᱨᱤᱠᱥᱚᱱ, ᱟᱞᱟᱜᱽ ᱟᱞᱟᱜᱽ ᱢᱟᱱᱮ ᱢᱮᱰᱤᱥᱤᱱ ᱦᱚᱸ ᱟᱞᱟᱜᱽ ᱟᱞᱟᱜᱽ ᱜᱮ᱾ ᱢᱟᱱᱮ ᱢᱤᱫ ᱦᱚᱲ ᱥᱮᱢ ᱪᱤᱡᱽ ᱵᱟᱠᱷᱨᱟ ᱟᱞᱟᱜᱽ ᱟᱞᱟᱜᱽ ᱢᱮᱰᱤᱥᱤᱱ ᱢᱮᱱᱟᱜᱼᱟ ᱟᱭᱩᱨᱵᱮᱫ ᱨᱮ᱾ ᱛᱚ ᱟᱵᱚ ᱡᱟᱦᱟᱸ ᱞᱮᱠᱟ ᱟᱵᱚᱣᱟᱜ ᱥᱤᱠᱥ ᱴᱮᱥᱴ ᱵᱮᱥᱤᱠᱟᱞᱤ ᱵᱚ ᱤᱫᱤᱭᱮᱫᱼᱟ ᱥᱮ, ᱢᱤᱫᱴᱤᱡ ᱦᱮᱱᱟᱜᱼᱟ ᱢᱟᱱᱮ ᱥᱩᱭᱤᱴ ᱵᱚ ᱢᱮᱛᱟᱜ ᱠᱟᱱᱟ, ᱦᱮᱲᱮᱢᱟᱜ᱾ ᱚᱱᱟ ᱨᱮᱱᱟᱜ ᱠᱮᱨᱮᱠᱴᱟᱨ ᱪᱮᱫ ᱠᱟᱱᱟ, ᱦᱮᱲᱮᱢᱟᱜ ᱡᱚᱢ ᱞᱮᱠᱷᱟᱱ ᱵᱚᱰᱤ ᱨᱮ ᱪᱮᱫ ᱤᱯᱷᱮᱠᱴᱚᱜᱼᱟ, ᱪᱮᱫ ᱫᱚ ᱵᱟᱝᱟ, ᱚᱱᱟ ᱨᱮᱱᱟᱜ ᱨᱚᱝ ᱨᱟᱭᱤᱴ ᱪᱮᱫ ᱠᱟᱱᱟ᱾ ᱟᱪᱪᱷᱟ, ᱚᱱᱟ ᱯᱚᱨᱮ ᱵᱩᱞᱩᱝ, ᱱᱟᱢᱠᱤᱱ ᱡᱟᱦᱟᱸ ᱡᱚᱢ ᱞᱮᱠᱷᱟᱱ ᱵᱚᱰᱤ ᱨᱮ ᱪᱮᱫ ᱦᱩᱭᱩᱜᱼᱟ, ᱚᱱᱟ᱾ ᱟᱨ ᱢᱤᱫᱴᱤᱡ ᱢᱮᱱᱟᱜᱼᱟ ᱡᱚᱡᱚᱣᱟᱜ, ᱥᱚᱨ, ᱥᱚᱨ ᱡᱚᱢ, ᱢᱟᱱᱮ ᱡᱚᱢ ᱞᱮᱠᱷᱟᱱ ᱪᱮᱫ ᱦᱩᱭᱩᱜᱼᱟ ᱵᱚᱰᱤ ᱨᱮ ᱡᱚᱡᱚᱣᱟᱜ᱾ ᱚᱱᱠᱟ ᱜᱮ ᱛᱟᱨᱯᱚᱨᱮ ᱥᱮᱴᱮᱨ ᱮᱱᱟ, ᱚᱱᱟ ᱯᱚᱨᱮ ᱢᱟᱱᱮ ᱤᱭᱟᱹ ᱦᱩᱭᱱᱟ, ᱯᱟᱧᱡᱮᱱᱴ, ᱯᱟᱧᱡᱮᱱᱴ ᱢᱟᱱᱮ ᱦᱟᱲᱦᱟᱫᱟᱜ ᱡᱚᱢ ᱞᱮᱠᱷᱟᱱ ᱦᱚᱲᱢᱚ ᱨᱮ ᱪᱮᱫ ᱯᱨᱚᱵᱞᱮᱢ ᱦᱩᱭᱩᱜᱼᱟ, ᱪᱮᱫ ᱫᱚ ᱵᱟᱝ, ᱪᱮᱫ ᱰᱮᱵᱷᱞᱚᱯᱟᱭ, ᱪᱮᱫ ᱵᱟᱭ ᱰᱮᱵᱷᱞᱚᱯᱟ, ᱪᱮᱫ ᱰᱟᱣᱩᱱᱚᱜᱼᱟ, ᱪᱮᱫ ᱫᱚ ᱠᱚᱱᱴᱨᱳᱞᱚᱜᱼᱟ, ᱚᱱᱟ ᱱᱚᱣᱟ ᱥᱤᱠᱥ ᱴᱮᱥᱴ ᱨᱮᱜᱮ ᱢᱮᱰᱤᱥᱤᱱ ᱢᱮᱱᱟᱜᱼᱟ᱾ ᱛᱟᱨᱯᱚᱨᱮ ᱟᱥᱴᱨᱤᱡᱮᱱᱴ ᱢᱮᱱᱟᱜᱼᱟ, ᱠᱟᱥᱟ, ᱱᱚᱣᱟ ᱡᱚᱢ ᱞᱮᱠᱷᱟᱱ ᱚᱠᱚᱭᱟᱜ ᱦᱚᱲᱢᱚ ᱨᱮ ᱪᱮᱫ ᱮ ᱰᱮᱵᱷᱞᱚᱯᱟ, ᱪᱮᱫ ᱫᱚ ᱯᱟᱥᱤᱯᱷᱟᱭᱚᱜᱼᱟ, ᱪᱮᱫ ᱫᱚ ᱠᱚᱱᱴᱨᱳᱞᱚᱜᱼᱟ, ᱦᱮᱸ ᱪᱮ? ᱱᱚᱣᱟ ᱥᱤᱠᱥ ᱴᱮᱥᱴ ᱜᱮ ᱱᱟᱦᱟᱜ ᱨᱟᱱ ᱠᱟᱱᱟ, ᱵᱮᱥᱤᱠ ᱨᱟᱱ᱾ ᱱᱚᱣᱟ ᱨᱟᱱ ᱫᱚ, ᱱᱚᱣᱟ ᱴᱮᱥᱴ ᱪᱮᱧᱡᱽ ᱠᱟᱛᱮ ᱦᱚᱸ ᱟᱵᱚ ᱦᱚᱲ ᱵᱮᱞᱮᱱᱥᱤᱝ ᱵᱚ ᱛᱟᱦᱮᱸ ᱫᱟᱲᱮᱭᱟᱜᱼᱟ᱾ ᱛᱟᱨᱯᱚᱨᱮ ᱦᱩᱭᱱᱟ, ᱞᱟᱥᱴ ᱨᱮ ᱦᱩᱭᱱᱟ ᱟᱥᱴᱨᱤᱡᱮᱱᱴ, ᱛᱟᱨᱯᱚᱨᱮ ᱦᱩᱭᱱᱟ ᱵᱤᱴᱟᱨ, ᱵᱤᱴᱟᱨ ᱢᱟᱱᱮ ᱦᱮᱣᱮᱨᱟᱜ, ᱦᱮᱣᱮᱨᱟᱜ ᱡᱚᱢ ᱛᱮ ᱪᱮᱫ ᱦᱩᱭᱩᱜᱼᱟ, ᱪᱮᱫ ᱫᱚ ᱵᱟᱝᱟ, ᱪᱮᱫ ᱚᱠᱟ ᱯᱚᱨᱤᱵᱚᱨᱛᱚᱱᱚᱜᱼᱟ, ᱚᱱᱟ ᱥᱤᱠᱥ ᱴᱮᱥᱴ ᱨᱮᱱᱟᱜ ᱚᱱᱟ ᱨᱳᱞ ᱵᱚᱰᱤ ᱨᱮ ᱪᱮᱫ ᱢᱮᱱᱟᱜᱼᱟ, ᱚᱱᱟ ᱵᱟᱰᱟᱭ ᱞᱟᱹᱠᱛᱤ ᱠᱟᱱᱟ᱾ ᱢᱤᱫᱴᱤᱡ ᱦᱩᱭᱱᱟ ᱥᱩᱭᱤᱴ, ᱟᱨ ᱢᱤᱫᱴᱤᱡ ᱦᱩᱭᱱᱟ ᱥᱚᱞᱴᱤ, ᱟᱨ ᱢᱤᱫᱴᱤᱡ ᱦᱩᱭᱱᱟ ᱥᱳᱨ᱾ ᱥᱩᱭᱤᱴ ᱢᱟᱱᱮ ᱢᱤᱴᱷᱟ, ᱥᱚᱞᱴᱤ ᱢᱟᱱᱮ ᱱᱟᱢᱠᱤᱱ, ᱥᱚᱨ ᱢᱟᱱᱮ ᱠᱷᱟᱴᱟ, ᱢᱟᱱᱮ ᱡᱚᱡᱚᱣᱟᱜ, ᱟᱨ ᱢᱤᱫᱴᱤᱡ ᱦᱩᱭᱱᱟ ᱱᱚᱣᱟ ᱯᱟᱱᱡᱮᱱᱴ, ᱢᱟᱱᱮ ᱦᱟᱲᱦᱟᱫᱟᱜ, ᱟᱨ ᱢᱤᱫᱴᱮᱱ ᱟᱥᱴᱨᱤᱡᱮᱱᱴ ᱠᱟᱥᱟ, ᱟᱨ ᱢᱤᱫᱴᱮᱱ ᱵᱤᱴᱟᱨ ᱦᱮᱣᱮᱨᱟ᱾ ᱱᱩᱠᱩᱣᱟᱜ ᱟᱞᱟᱜᱽ ᱟᱞᱟᱜᱽ ᱨᱳᱞ ᱢᱮᱱᱟᱜᱼᱟ, ᱵᱚᱰᱤ ᱨᱮ ᱟᱞᱟᱜᱽ ᱟᱞᱟᱜᱽ ᱤᱯᱷᱮᱠᱴ ᱢᱮᱱᱟᱜ ᱛᱟᱠᱚᱣᱟ᱾ ᱱᱚᱣᱟ ᱪᱤᱡᱽ ᱡᱮᱱᱟᱨᱮᱞᱤ ᱟᱹᱰᱤ ᱢᱤᱫᱴᱤᱡ ᱟᱞᱟᱝ ᱨᱮᱱᱟᱜ ᱦᱚᱸ ᱟᱞᱟᱜᱽ ᱟᱞᱟᱜᱽ ᱡᱟᱭᱜᱟ ᱨᱮ ᱟᱞᱟᱝ ᱨᱟᱭᱤᱴ ᱴᱚᱝ ᱰᱟᱭᱜᱱᱳᱥᱤᱥ ᱡᱩᱫᱤ ᱧᱮᱞ ᱞᱮᱠᱷᱟᱱ, ᱚᱠᱟᱨᱮ ᱠᱨᱮᱠ ᱛᱟᱦᱮᱱ ᱠᱷᱟᱱ ᱪᱮᱫ ᱮ ᱞᱟᱹᱭᱮᱜᱼᱟ, ᱚᱠᱟᱨᱮ ᱵᱞᱮᱠ ᱛᱟᱦᱮᱱ ᱠᱷᱟᱱ ᱪᱮᱫ ᱮ ᱞᱟᱹᱭᱮᱜᱼᱟ, ᱚᱠᱟᱨᱮ ᱨᱮᱰ ᱛᱟᱦᱮᱱ ᱠᱷᱟᱱ ᱪᱮ ᱦᱳᱣᱟᱭᱤᱴ ᱠᱳᱴᱤᱝ ᱛᱟᱦᱮᱱᱟ, ᱪᱮ ᱟᱞᱟᱝ ᱨᱮᱱᱟᱜ ᱥᱟᱭᱤᱡᱽ ᱱᱮᱨᱳ ᱜᱮᱭᱟ, ᱚᱥᱟᱨ ᱜᱮᱭᱟ, ᱢᱚᱴᱟ ᱜᱮᱭᱟ, ᱫᱮᱵᱽᱲᱩ ᱜᱮᱭᱟ, ᱪᱮ ᱟᱞᱟᱝ ᱥᱟᱭᱤᱰ ᱥᱟᱭᱤᱰ ᱛᱮ ᱢᱟᱱᱮ ᱜᱮᱨ ᱰᱟᱴᱟ ᱨᱮᱱᱟᱜ ᱫᱟᱜᱤ ᱧᱮᱞᱚᱜ ᱠᱟᱱᱟ, ᱯᱚᱠᱨᱚᱫ ᱜᱮᱭᱟ ᱨᱚᱴᱮ ᱞᱮᱠᱟ, ᱪᱮ ᱯᱟᱛᱞᱟ ᱜᱮᱭᱟ, ᱱᱮᱨᱳ ᱜᱮᱭᱟ, ᱵᱞᱮᱠ ᱜᱮᱭᱟ, ᱠᱨᱮᱠ ᱜᱮᱭᱟ, ᱨᱮᱰ ᱜᱮᱭᱟ, ᱦᱳᱣᱟᱭᱤᱴ ᱠᱳᱴᱤᱝ ᱢᱮᱱᱟᱜᱼᱟ, ᱟᱹᱰᱤ ᱯᱨᱚᱠᱟᱨ ᱢᱮᱱᱟᱜᱼᱟ᱾ ᱦᱚᱲᱢᱚ ᱨᱮᱱᱟᱜ ᱥᱠᱤᱱ ᱧᱮᱞ ᱛᱮᱦᱚᱸ, ᱟᱵᱚᱣᱟᱜ ᱡᱟᱸᱜᱟ ᱮᱰᱤ ᱠᱚ ᱧᱮᱞ ᱛᱮ ᱟᱹᱰᱤ ᱯᱨᱚᱠᱟᱨ ᱰᱟᱭᱜᱱᱳᱥᱤᱥ᱾ ᱱᱚᱣᱟ ᱪᱤᱡᱽ ᱠᱚ ᱱᱮᱛᱟᱨ ᱵᱟᱠᱚ, ᱢᱟᱱᱮ, ᱩᱱᱟᱹᱜ ᱵᱟᱠᱚ ᱧᱮᱞᱮᱫᱼᱟ᱾ ᱡᱚᱛᱚ ᱦᱚᱲ ᱠᱚᱢᱚᱱ ᱢᱮᱰᱤᱥᱤᱱ ᱠᱚ ᱮᱢᱟ ᱠᱚ ᱠᱟᱱᱟ, common medicine, common restriction, common food, ᱚᱱᱠᱟ ᱦᱩᱭᱩᱜ ᱠᱟᱱᱟ᱾ ᱛᱟᱨᱯᱚᱨᱮ ᱪᱮᱫ ᱪᱚᱝ ᱟᱹᱰᱤ ᱤᱢᱯᱚᱨᱴᱮᱱᱴ ᱪᱤᱡᱽ ᱤᱧ ᱩᱭᱦᱟᱹᱨ ᱞᱮᱫᱟ, ᱚᱱᱟ ᱢᱟᱧ ᱦᱤᱲᱤᱧ ᱠᱮᱜᱼᱟ᱾ ᱛᱚ ᱛᱮᱦᱮᱧᱟᱜ ᱰᱤᱥᱠᱟᱥᱚᱱ ᱨᱮᱫᱚ ᱱᱤᱱᱟᱹᱜ ᱜᱮ᱾ ᱟᱹᱰᱤ ᱤᱢᱯᱚᱨᱴᱮᱱᱴ ᱪᱤᱡᱽ ᱞᱤᱧ ᱦᱤᱲᱤᱧ ᱠᱮᱜᱼᱟ, ᱟᱫᱚ ᱱᱚᱣᱟ ᱵᱟᱝ ᱢᱮᱱ ᱞᱟᱹᱠᱛᱤᱜ ᱠᱟᱱᱟ᱾ ᱴᱷᱤᱠ ᱜᱮᱭᱟ, ᱛᱮᱦᱮᱧ ᱛᱚᱵᱮ ᱢᱟ ᱛᱚᱵᱮ ᱥᱟᱱᱟᱢ ᱠᱚ ᱡᱚᱦᱟᱨ, ᱡᱚᱦᱟᱨ, ᱵᱤᱫᱟᱹᱭ ᱡᱚᱦᱟᱨ᱾ ᱟᱨ ᱟᱨᱦᱚᱸ ᱱᱚᱝᱠᱟ ᱜᱮ ᱱᱟᱜ ᱱᱤᱨᱚᱲ ᱡᱤᱣᱤ ᱯᱨᱳᱜᱨᱟᱢ ᱨᱮ ᱪᱮᱥᱴᱟᱭᱟᱵᱚ ᱱᱟᱣᱟ ᱱᱟᱣᱟ ᱴᱚᱯᱤᱠ ᱟᱹᱜᱩ ᱠᱟᱛᱮ ᱰᱤᱥᱠᱟᱥᱚᱱ ᱦᱩᱭᱩᱜᱼᱟ᱾ ᱱᱤᱛᱚᱜ ᱫᱚ ᱱᱟᱜ ᱱᱮᱠᱥᱴ ᱮᱯᱤᱥᱳᱰ ᱠᱚᱨᱮ ᱫᱚ ᱨᱟᱱ ᱠᱚᱦᱚᱸ ᱵᱚ ᱟᱹᱜᱩᱭᱟ, ᱱᱚᱣᱟ ᱨᱟᱱ ᱪᱮᱫ ᱠᱟᱹᱢᱤ ᱨᱮ ᱞᱟᱜᱟᱜᱼᱟ, ᱚᱠᱟ ᱞᱮᱠᱟ ᱡᱚᱢ ᱦᱩᱭᱩᱜᱼᱟ, ᱪᱮᱫ ᱦᱩᱭᱩᱜᱼᱟ, ᱛᱚ ᱚᱠᱚᱭ ᱥᱩᱴ ᱠᱚᱣᱟ, ᱚᱠᱚᱭ ᱵᱟᱭ ᱥᱩᱴ ᱠᱚᱣᱟ, ᱟᱹᱰᱤ ᱯᱨᱚᱠᱟᱨ ᱱᱚᱣᱟ ᱵᱤᱥᱚᱭ ᱛᱮ, ᱨᱟᱱ ᱵᱤᱥᱚᱭ ᱛᱮ ᱦᱚᱸ ᱰᱤᱥᱠᱟᱥᱚᱱ ᱦᱩᱭᱩᱜᱼᱟ᱾ ᱟᱨ ᱚᱱᱠᱟᱜᱮ ᱡᱚᱛᱚᱣᱟᱜ ᱟᱥᱛᱮ ᱟᱥᱛᱮ ᱵᱚ ᱯᱨᱳᱜᱨᱮᱥ ᱤᱫᱤᱭᱟ᱾ ᱴᱟᱭᱤᱢ ᱠᱚ ᱵᱟᱭ ᱧᱟᱢᱚᱜ ᱠᱟᱱᱟ ᱵᱷᱤᱰᱤᱭᱳ ᱠᱚᱨᱟᱣ ᱵᱟᱠᱷᱨᱟ᱾ ᱡᱚᱵᱚᱨᱡᱚᱥᱛᱤ ᱵᱚ ᱠᱚᱨᱟᱣᱟ, ᱧᱤᱫᱟᱹ ᱠᱚ ᱢᱟᱱᱮ ᱤᱭᱟᱹ ᱟᱛᱮ, ᱪᱮᱫ ᱞᱮᱠᱟ ᱩᱱᱫᱤᱱ ᱟᱛᱮ᱾ ᱴᱷᱤᱠ ᱜᱮᱭᱟ, ᱢᱟ ᱛᱚᱵᱮ ᱡᱚᱦᱟᱨ ᱜᱮ᱾